ᱡᱚᱦᱟᱨ, ᱮᱥᱮᱱ ᱵᱤᱞᱟ ᱤᱵᱨᱟ, ᱥᱟᱱᱟᱢ ᱠᱚ ᱥᱟᱹᱜᱩᱱ ᱫᱟᱨᱟᱢ᱾ ᱱᱮ ᱜᱷᱟᱹᱲᱤ ᱡᱟᱦᱟᱸ ᱞᱮᱠᱟ ᱫᱚ ᱵᱟᱲᱟᱭᱚᱜ ᱠᱟᱱᱟ ᱥᱮ ᱧᱮᱞᱚᱜ ᱠᱟᱱᱟ, ᱡᱟᱦᱟᱸ ᱞᱮᱠᱟ ᱫᱚ ᱰᱟᱺᱜᱩᱣᱟᱹ ᱠᱚᱲᱟ ᱜᱤᱫᱟᱹᱨ ᱠᱩᱲᱤ ᱜᱤᱫᱽᱨᱟᱹ ᱫᱩᱞᱟᱹᱲ ᱛᱤᱱᱟᱹᱜ ᱵᱟᱝ ᱦᱤᱴᱩᱜ ᱠᱟᱱᱟ, ᱚᱱᱟ ᱠᱷᱚᱱᱟᱜ ᱡᱟᱹᱥᱛᱤ ᱧᱮᱞᱚᱜ ᱠᱟᱱᱟ ᱡᱟᱦᱟᱸ ᱫᱚ ᱵᱟᱹᱦᱩ ᱠᱩᱲᱤ ᱠᱚ ᱰᱟᱺᱜᱩᱣᱟᱹ ᱠᱚᱲᱟ ᱥᱟᱞᱟᱜ ᱠᱚ ᱫᱟᱹᱲ ᱮᱫᱟ, ᱱᱚᱝᱠᱟᱱᱟᱜ ᱠᱷᱚᱵᱚᱨ ᱦᱤᱡᱩᱜ ᱠᱟᱱᱟ᱾ ᱡᱟᱦᱟᱸ ᱫᱚ ᱱᱤᱛ ᱥᱠᱨᱤᱱ ᱨᱮᱵᱚᱱ ᱧᱮᱞᱮ ᱠᱟᱱᱟ ᱥᱩᱥᱤᱞ ᱢᱟᱱᱰᱤ ᱜᱚᱝᱠᱮ, ᱱᱩᱭ ᱡᱟᱦᱟᱸᱭ ᱮᱨᱟ, ᱩᱱᱤ ᱜᱮ ᱢᱤᱫᱴᱮᱱ ᱰᱟᱺᱜᱩᱣᱟᱹ ᱠᱚᱲᱟ ᱜᱤᱫᱽᱨᱟᱹ ᱥᱟᱞᱟᱜ ᱮ ᱫᱟᱹᱲ ᱟᱠᱟᱫᱟᱭ᱾ ᱜᱷᱚᱴᱚᱱ ᱦᱩᱭᱩᱜ ᱠᱟᱱᱟ ᱳᱭᱮᱥᱴ ᱵᱮᱝᱜᱚᱞ ᱨᱮᱱᱟᱜ ᱢᱟᱞᱫᱟ ᱰᱤᱥᱴᱨᱤᱠᱴ ᱨᱮᱱᱟᱜ ᱜᱷᱚᱴᱚᱱ ᱠᱟᱱᱟ᱾ ᱪᱤᱠᱟᱹ ᱞᱮᱠᱟᱛᱮ, ᱚᱱᱟ ᱥᱟᱱᱟᱢᱟᱜ ᱵᱚᱱ ᱵᱟᱲᱟᱭᱟ᱾ ᱚᱱᱟ ᱥᱟᱶᱛᱮ ᱡᱟᱦᱟᱸ ᱞᱮᱠᱟ ᱠᱚᱞ ᱨᱮᱠᱚᱨᱰᱤᱝ ᱠᱚ ᱥᱟᱢᱟᱝ ᱨᱮ ᱦᱤᱡᱩᱜ ᱠᱟᱱᱟ, ᱚᱱᱟ ᱠᱚ ᱟᱸᱡᱚᱢ ᱟᱛᱮ ᱱᱚᱝᱠᱟ ᱵᱟᱲᱟᱭᱚᱜ ᱠᱟᱱᱟ, ᱱᱚᱣᱟ ᱡᱟᱦᱟᱸ ᱥᱟᱹᱜᱟᱹᱭ ᱠᱟᱱᱟ, ᱚᱱᱟ ᱫᱚ ᱟᱹᱰᱤ ᱜᱟᱹᱦᱤᱨ ᱥᱟᱹᱜᱟᱹᱭ ᱠᱟᱱᱟ᱾ ᱟᱹᱰᱤ ᱫᱤᱱ ᱠᱷᱚᱱᱟᱜ ᱜᱮ ᱟᱹᱠᱤᱱᱟᱜ ᱥᱟᱹᱜᱟᱹᱭ ᱛᱟᱹᱠᱤᱱ ᱛᱟᱦᱮᱸ ᱠᱟᱱᱟ, ᱫᱩᱞᱟᱹᱲ ᱫᱩᱯᱞᱟᱹᱲ ᱪᱟᱞᱟᱜ ᱠᱟᱱ ᱛᱟᱦᱮᱸᱱ᱾ ᱜᱷᱚᱴᱚᱱ ᱵᱚᱱ ᱵᱟᱲᱟᱭᱟ ᱥᱟᱱᱟᱢ ᱞᱮᱠᱟᱱᱟᱜ᱾ ᱛᱮᱦᱮᱧ ᱟᱵᱚ ᱥᱟᱶᱛᱮ ᱢᱮᱱᱟᱭᱟ ᱥᱩᱥᱤᱞ ᱢᱟᱱᱰᱤ ᱜᱚᱝᱠᱮ᱾ ᱥᱩᱥᱤᱞ ᱢᱟᱱᱰᱤ ᱜᱚᱝᱠᱮ, ᱮᱛᱚᱦᱚᱵ ᱨᱮ ᱱᱟᱥᱮ ᱫᱷᱟᱨᱟ ᱟᱵᱤᱱᱟᱜ ᱩᱯᱨᱩᱢ ᱢᱮᱱ ᱞᱮᱛᱟᱢ᱾ ᱡᱚᱦᱟᱨ ᱜᱮ ᱜᱚᱝᱠᱮ, ᱤᱧ ᱫᱚ ᱦᱩᱭᱩᱜ ᱠᱟᱹᱱᱟᱹᱧ ᱜᱳᱵᱤᱱᱫᱯᱩᱨ ᱟᱹᱛᱩ ᱧᱩᱛᱩᱢ ᱟᱨ ᱢᱟᱞᱫᱟ ᱡᱮᱞᱟ ᱰᱤᱥᱴᱨᱤᱠᱴ ᱠᱷᱚᱱᱤᱧ ᱢᱮᱱ ᱮᱫᱟ᱾ ᱛᱚ ᱟᱨ ᱤᱧᱟᱹᱜ ᱱᱟᱹᱭᱦᱟᱹᱨ ᱡᱮᱴᱟ ᱵᱟᱹᱦᱩ ᱠᱩᱲᱤ ᱛᱟᱦᱮᱸ ᱠᱟᱱᱟ, ᱩᱱᱤ ᱫᱚ ᱦᱩᱭᱩᱜ ᱠᱟᱱᱟ ᱯᱟᱛᱷᱟᱱ ᱴᱩᱞᱤ, ᱢᱟᱱᱰᱟᱭ ᱢᱳᱲ, ᱩᱛᱛᱚᱨ ᱫᱤᱱᱟᱡᱽᱯᱩᱨ ᱠᱚ ᱢᱮᱛᱟᱜ ᱠᱟᱱᱟ ᱚᱱᱟ ᱫᱚ᱾ ᱢᱟᱱᱮ ᱟᱹᱞᱤᱧᱟᱜ ᱥᱟᱹᱜᱟᱹᱭ ᱫᱚ ᱛᱟᱦᱮᱸ ᱠᱟᱱᱟ ᱢᱚᱴᱟᱢᱩᱴᱤ ᱟᱹᱞᱤᱧ ᱫᱚ ᱢᱟᱱᱮ ᱨᱤᱞᱮᱥᱚᱱᱥᱤᱯ ᱦᱮᱡ ᱠᱟᱛᱮ ᱜᱮ ᱩᱱᱤ ᱫᱚᱧ ᱫᱚᱦᱚ ᱟᱠᱟᱫᱮᱭᱟ᱾ ᱟᱨ ᱤᱧ ᱨᱮᱱ ᱜᱚᱜᱚ ᱵᱟᱵᱟ ᱦᱚᱸ ᱢᱟᱱᱮ ᱩᱱᱠᱩ ᱫᱚᱠᱚ ᱤᱭᱟᱹ ᱠᱟᱫᱤᱧᱟ ᱠᱚ, ᱡᱩᱫᱟᱹ ᱠᱟᱫᱤᱧᱟ ᱠᱚ᱾ ᱢᱟᱱᱮ ᱡᱩᱫᱟᱹ ᱫᱚ ᱵᱟᱝ, ᱢᱟᱱᱮ ᱤᱧ ᱞᱟᱹᱴᱩ ᱠᱟᱹᱴᱤᱡ ᱤᱧ ᱦᱟᱨᱟᱣ ᱠᱟᱱᱟ, ᱦᱟᱨᱟ ᱠᱟᱛᱮ ᱜᱮ ᱩᱱᱠᱩ ᱴᱷᱮᱱ ᱤᱧ ᱛᱟᱦᱮᱱ ᱠᱟᱱ ᱛᱟᱦᱮᱱᱟ, ᱛᱟᱦᱮᱸ ᱠᱟᱛᱮ ᱜᱮ ᱚᱸᱰᱮ ᱜᱤᱧ ᱦᱟᱨᱟᱭᱮᱱᱟ᱾ ᱛᱚ ᱤᱧ ᱞᱟᱹᱴᱩ ᱵᱟᱵᱟ ᱵᱟᱹᱱᱩᱭᱟ᱾ ᱟᱫᱚ ᱚᱸᱰᱮ ᱜᱮ ᱢᱟᱱᱮ ᱟᱹᱞᱤᱧ ᱦᱟᱲᱟᱢ ᱵᱩᱰᱷᱤᱭᱟᱜ ᱥᱚᱝᱥᱟᱨ ᱛᱟᱦᱮᱸ ᱠᱟᱱᱟ᱾ ᱟᱫᱚ ᱥᱚᱝᱥᱟᱨ ᱛᱟᱦᱮᱸ ᱠᱟᱛᱮ ᱜᱮ ᱩᱱᱤ ᱫᱚ ᱢᱟᱱᱮ ᱱᱚᱝᱠᱟ ᱥᱟᱹᱜᱟᱹᱭ ᱟᱭᱢᱟ ᱫᱤᱱ ᱠᱚ ᱛᱟᱦᱮᱸ ᱠᱟᱱᱟ, ᱛᱟᱦᱮᱸ ᱠᱟᱱ ᱛᱟᱭᱟ᱾ ᱟᱫᱚ ᱤᱧ ᱫᱚᱧ ᱥᱟᱵ ᱧᱟᱢ ᱞᱮᱫᱮᱭᱟ, ᱚᱱᱟ ᱞᱟᱦᱟᱨᱮ ᱠᱚᱞ ᱰᱤᱴᱮᱞᱥ ᱟᱪᱪᱷᱟ, ᱮᱛᱚᱦᱚᱵ ᱨᱮ ᱱᱟᱥᱮᱱᱟᱜ ᱱᱚᱣᱟ ᱵᱟᱲᱟᱭ ᱥᱟᱱᱟ ᱜᱚᱫᱚᱜᱼᱟ, ᱥᱩᱥᱤᱞ ᱜᱚᱝᱠᱮ, ᱡᱟᱦᱟᱸ ᱞᱮᱠᱟ ᱫᱚ ᱦᱟᱸᱜ ᱟᱢᱤᱡ ᱡᱟᱦᱟᱸᱭ ᱵᱟᱹᱦᱩᱭ ᱛᱟᱦᱮᱸ ᱠᱟᱱᱟᱭ, ᱩᱱᱤᱭᱟᱜ ᱧᱩᱛᱩᱢ ᱪᱮᱫ ᱛᱟᱭ? ᱟᱨ ᱢᱟᱱᱮ ᱚᱠᱟ ᱞᱮᱠᱟ ᱟᱹᱵᱤᱱ ᱫᱚ, ᱪᱮᱫ ᱛᱟᱭ ᱧᱩᱛᱩᱢ? ᱩᱱᱤᱭᱟᱜ ᱧᱩᱛᱩᱢ ᱦᱩᱭᱩᱜ ᱠᱟᱱᱟ ᱵᱟᱦᱟ ᱦᱟᱸᱥᱫᱟ᱾ ᱵᱟᱦᱟ ᱦᱟᱸᱥᱫᱟ᱾ ᱟᱫᱚ ᱦᱳᱭ, ᱮᱠᱟᱞ᱾ ᱟᱫᱚ ᱦᱟᱸᱜ ᱢᱟᱱᱮ ᱚᱠᱟ ᱞᱮᱠᱟ ᱟᱹᱵᱤᱱ ᱫᱚ ᱫᱩᱞᱟᱹᱲ ᱥᱟᱹᱜᱟᱹᱭ ᱛᱟᱹᱵᱤᱱ ᱵᱟᱯᱞᱟ ᱞᱮᱱᱟ, ᱥᱮ ᱢᱟᱱᱮ ᱧᱮᱞ ᱡᱚᱝ ᱠᱟᱛᱮᱫ ᱵᱟᱯᱞᱟ ᱦᱩᱭ ᱞᱮᱱᱟ, ᱚᱠᱟ ᱞᱮᱠᱟ? ᱢᱟᱱᱮ ᱵᱟᱯᱞᱟ ᱫᱚ ᱦᱩᱭ ᱞᱮᱱᱟ ᱢᱟᱱᱮ ᱫᱩᱞᱟᱹᱲ ᱥᱟᱹᱜᱟᱹᱭ ᱛᱮᱜᱮ᱾ ᱫᱩᱞᱟᱹᱲ ᱥᱟᱹᱜᱟᱹᱭ ᱠᱟᱛᱮ ᱜᱮ ᱵᱟᱯᱞᱟ ᱦᱩᱭᱱᱟ᱾ ᱵᱟᱯᱞᱟ ᱦᱩᱭ ᱠᱟᱛᱮ ᱦᱚᱭᱛᱳ ᱤᱧ ᱠᱟᱹᱢᱤᱧ ᱪᱟᱞᱟᱣ ᱵᱟᱲᱟᱜᱼᱟ ᱟᱨ ᱩᱱᱤ ᱫᱚ ᱚᱲᱟᱜ ᱨᱮᱜᱮ ᱛᱟᱦᱮᱱᱟᱭ᱾ ᱚᱲᱟᱜ ᱨᱮᱜᱮ ᱛᱟᱦᱮᱱᱟᱭ᱾ ᱛᱚ ᱛᱟᱦᱮᱸ ᱵᱟᱲᱟ ᱠᱟᱛᱮ ᱛᱟᱨᱯᱚᱨᱮ ᱩᱱᱤᱭᱟᱜ ᱫᱚ ᱚᱱᱟ ᱵᱟᱹᱲᱤᱡ ᱵᱩᱫᱽᱫᱷᱤ ᱛᱟᱦᱮᱸ ᱠᱟᱱ ᱛᱟᱭᱟ᱾ ᱟᱫᱚ ᱥᱟᱵ ᱧᱟᱢ ᱵᱟᱲᱟ ᱠᱟᱛᱮ ᱦᱚᱸ ᱩᱱ ᱡᱚᱠᱷᱟᱡ ᱟᱠᱚ ᱚᱲᱟᱜ ᱨᱮᱱ ᱦᱚᱲᱤᱧ ᱞᱟᱹᱭᱟᱫ ᱠᱚ ᱛᱟᱦᱮᱱᱟ, ᱟᱯᱮ ᱨᱮᱱ ᱦᱚᱲ ᱱᱚᱝᱠᱟᱱ ᱜᱮᱭᱟᱭ, ᱱᱚᱝᱠᱟ ᱱᱚᱝᱠᱟ ᱵᱟᱹᱲᱤᱡ ᱫᱟ᱾ ᱟᱫᱚ ᱩᱱᱠᱩ ᱚᱲᱟᱜ ᱨᱮᱱ ᱦᱚᱲ ᱤᱧ ᱫᱚᱠᱚ ᱢᱮᱛᱟᱣᱫᱤᱧᱟ ᱡᱮ ᱟᱢ ᱯᱨᱚᱛᱷᱚᱢ ᱨᱮ ᱡᱮ ᱡᱟᱭ ᱵᱟᱹᱲᱤᱡ ᱠᱮᱫᱟᱭ ᱟᱨ ᱵᱟᱭ ᱵᱟᱹᱲᱤᱡ ᱵᱟᱲᱟᱭᱟ, ᱚᱱᱠᱟ ᱠᱚ ᱢᱮᱱ ᱠᱮᱫᱟ ᱠᱚ᱾ ᱛᱟᱨᱯᱚᱨ ᱤᱧᱤᱧ ᱫᱚᱦᱚ ᱨᱩᱣᱟᱹᱲ ᱠᱮᱫᱮᱭᱟ᱾ ᱛᱟᱨᱯᱚᱨ ᱟᱨᱦᱚᱸ ᱫᱚᱦᱚ ᱨᱩᱣᱟᱹᱲ ᱵᱟᱲᱟ ᱠᱟᱛᱮ ᱛᱟᱨᱯᱚᱨᱮ ᱢᱟᱱᱮ ᱱᱚᱰᱮ ᱞᱤᱧ ᱦᱮᱡ ᱮᱱᱟ, ᱢᱟᱱᱮ ᱱᱟᱹᱭᱦᱟᱹᱨ ᱞᱤᱧ ᱛᱟᱦᱮᱱ ᱠᱟᱱ ᱛᱟᱦᱮᱱᱟ, ᱢᱚᱴᱟᱢᱩᱴᱤ ᱤᱧ ᱠᱷᱮᱛ ᱠᱚ ᱛᱟᱦᱮᱸ ᱠᱟᱱ, ᱠᱷᱮᱛ ᱦᱚᱸ ᱵᱟᱹᱭᱥᱟᱹᱣ ᱦᱚᱪᱚ ᱠᱤᱫᱤᱧᱟᱭ, ᱵᱟᱹᱭᱥᱟᱹᱣ ᱦᱚᱪᱚ ᱠᱟᱛᱮ ᱟᱨ ᱱᱚᱰᱮ ᱦᱩᱲᱩ ᱪᱟᱣᱞᱮ ᱡᱟ ᱛᱟᱦᱮᱸ ᱠᱟᱱ ᱡᱚᱛᱚ ᱟᱹᱜᱩ ᱪᱟᱵᱟ ᱦᱚᱪᱚ ᱠᱤᱫᱤᱧᱟ, ᱟᱨ ᱢᱩᱪᱟᱹᱫ ᱨᱮ ᱯᱚᱭᱥᱟ ᱠᱚ ᱠᱚᱭ ᱠᱤᱫᱤᱧᱟ ᱠᱚ ᱟᱨ ᱢᱩᱪᱟᱹᱫ ᱨᱮᱠᱚ ᱰᱤᱝᱜᱽᱨᱟᱹ ᱦᱚᱴᱚ ᱠᱟᱫᱤᱧᱟ᱾ ᱤᱧ ᱚᱱᱟᱜᱮ ᱥᱚᱵ ᱥᱚᱢᱚᱭ ᱦᱮᱡ ᱢᱮᱱᱟᱜ ᱛᱤᱧᱟᱹ, ᱤᱧ ᱪᱮᱫ ᱤᱧ ᱪᱮᱠᱟᱭᱟ? ᱟᱨ ᱢᱳᱵᱟᱭᱤᱞ ᱦᱚᱸ ᱛᱟᱦᱮᱸ ᱠᱟᱱᱟ, ᱢᱳᱵᱟᱭᱤᱞ ᱨᱮᱜᱮ ᱠᱚ, ᱢᱟᱱᱮ ᱡᱚᱛᱚ ᱰᱤᱴᱮᱞᱥ ᱛᱟᱦᱮᱸ ᱠᱟᱱᱟ ᱛᱚ, ᱟᱨ ᱦᱮᱸ, ᱟᱹᱵᱤᱱᱟᱜ ᱡᱟᱦᱟᱸ ᱵᱟᱯᱞᱟ ᱛᱟᱵᱤᱱ, ᱚᱱᱟ ᱫᱚ, ᱟᱹᱵᱤᱱᱟᱜ ᱡᱟᱦᱟᱸ ᱵᱟᱯᱞᱟ ᱦᱩᱭ ᱟᱠᱟᱱᱟ, ᱡᱟᱦᱟᱸ ᱫᱚ ᱟᱹᱵᱤᱱ ᱵᱤᱱ ᱵᱟᱯᱞᱟ ᱟᱠᱟᱱᱟ, ᱛᱤᱱᱟᱹᱜ ᱵᱚᱪᱷᱚᱨ ᱜᱟᱱ ᱵᱤᱱ ᱦᱩᱭᱩᱜ ᱠᱟᱱᱟ? ᱢᱚᱴᱟᱢᱩᱴᱤ 2 ᱵᱚᱪᱷᱚᱨ, 2 ᱵᱚᱪᱷᱚᱨ ᱞᱤᱧ ᱦᱩᱭ ᱠᱟᱱᱟ᱾ 2 ᱵᱚᱪᱷᱚᱨ ᱵᱤᱱ ᱦᱩᱭ ᱟᱠᱟᱱᱟ, 2 ᱵᱚᱪᱷᱚᱨ ᱛᱟᱭᱚᱢ ᱦᱚᱸ ᱱᱤᱛᱚᱜ ᱦᱟᱸᱜ ᱢᱤᱫᱴᱟᱝ ᱰᱟᱺᱜᱩᱣᱟᱹ ᱠᱚᱲᱟ ᱜᱤᱫᱽᱨᱟᱹ ᱥᱟᱞᱟᱜ ᱮ ᱪᱟᱞᱟᱣ ᱮᱱᱟᱭ᱾ ᱮᱠᱟᱞ, ᱢᱟᱱᱮ ᱪᱮᱫᱟᱜ ᱮ ᱪᱟᱞᱟᱣ ᱮᱱᱟ? ᱪᱮᱫ ᱠᱷᱟᱹᱛᱤᱨ ᱮ ᱪᱟᱞᱟᱣ ᱮᱱᱟ? ᱡᱟᱦᱟᱱᱟᱜ ᱢᱟᱱᱮ ᱜᱚᱝᱠᱮ, ᱦᱮᱸ, ᱢᱟᱱᱮ ᱠᱟᱛᱷᱟ ᱫᱚ ᱦᱩᱭᱱᱟ ᱥᱮ ᱵᱟᱝ, ᱩᱱᱤ ᱠᱚᱲᱟ ᱥᱚᱝ, ᱵᱟᱝ ᱜᱚᱝᱠᱮ, ᱩᱱᱤ ᱠᱚᱲᱟ ᱫᱚ ᱦᱩᱭᱩᱜ ᱠᱟᱱᱟᱭ, ᱡᱮ ᱠᱷᱚᱵᱚᱨ ᱨᱮ ᱟᱸᱡᱚᱢᱚᱜ ᱠᱟᱱᱟ, ᱩᱱᱤ ᱠᱚᱲᱟ ᱫᱚ ᱦᱩᱭᱩᱜ ᱠᱟᱱᱟ ᱪᱚᱱᱫᱚᱱ ᱦᱮᱢᱵᱨᱚᱢ ᱛᱟᱭ ᱧᱩᱛᱩᱢ, ᱩᱱᱤ ᱫᱚ ᱦᱩᱭᱩᱜ ᱠᱟᱱᱟᱭ ᱢᱟᱱᱮ ᱠᱟᱞᱤᱛᱚᱞᱟ ᱠᱚ ᱢᱮᱛᱟᱜ ᱠᱟᱱᱟ, ᱢᱟᱱᱮ ᱫᱳᱞᱚᱛᱯᱩᱨ ᱠᱟᱞᱤᱛᱚᱞᱟ, ᱢᱟᱱᱮ ᱚᱱᱛᱮᱱᱤᱡ ᱠᱚᱲᱟ ᱠᱟᱱᱟᱭ᱾ ᱟᱨ ᱥᱟᱹᱜᱟᱹᱭ ᱫᱚ ᱟᱭᱢᱟ ᱫᱤᱱ ᱠᱷᱚᱱ ᱛᱟᱦᱮᱸ ᱠᱟᱱᱟ, ᱟᱨ ᱠᱚᱞ ᱨᱮᱠᱚᱨᱰ ᱦᱚᱸ ᱮᱢᱚᱱ ᱵᱩᱡᱷᱟᱹᱜ ᱠᱟᱱᱟ, ᱢᱟᱱᱮ ᱢᱤᱛᱟᱹᱧ ᱠᱟᱱ ᱛᱟᱦᱮᱸᱱᱟᱭ ᱡᱮ, "ᱟᱢ ᱵᱟᱹᱦᱩ ᱤᱧ ᱴᱷᱮᱱ ᱦᱮᱡ ᱟᱠᱟᱱᱟ, ᱟᱢ ᱫᱚ ᱤᱧ ᱤᱫᱤᱭᱮᱢ᱾" ᱟᱫᱚ ᱤᱧ ᱫᱚᱧ ᱤᱫᱤᱭᱮᱭᱟ, ᱤᱧ ᱫᱚ ᱜᱟᱹᱭ ᱰᱟᱝᱨᱟ ᱫᱚ ᱵᱟᱝ ᱠᱟᱱᱟ ᱡᱮ ᱩᱱᱤ ᱫᱚ ᱤᱧᱤᱧ ᱤᱫᱤᱭᱮᱭᱟ, ᱚᱱᱠᱟ ᱢᱟᱱᱮ ᱮᱢᱚᱱ ᱠᱟᱛᱷᱟ ᱢᱮᱱ ᱟᱹᱫᱤᱧᱟᱭ, ᱯᱟᱥᱮᱡ ᱤᱧ ᱫᱚ ᱚᱠᱚᱭ ᱦᱚᱸ ᱵᱟᱝ ᱠᱟᱹᱱᱟᱹᱧ, ᱟᱨ ᱤᱧ ᱠᱤᱱ ᱢᱟᱱᱮ ᱮᱛᱚ ᱠᱤᱱ ᱡᱟᱞᱟᱛᱚᱱ ᱠᱟᱫᱤᱧᱟ ᱵᱟᱝ᱾ ᱟᱪᱪᱷᱟ, ᱮᱠᱮᱵᱟᱨᱮ, ᱥᱩᱱᱤᱞ ᱢᱟᱱᱰᱤ ᱜᱚᱝᱠᱮ, ᱱᱚᱰᱮ ᱦᱟᱸᱜ ᱡᱟᱦᱟᱱᱟᱜ ᱵᱟᱝ ᱵᱩᱡᱷᱟᱹᱜ ᱠᱟᱱᱟ᱾ ᱮᱠᱮᱵᱟᱨᱮ, ᱢᱟᱱᱮ, ᱮᱛᱚᱦᱚᱵ ᱠᱷᱚᱱᱟᱜ ᱞᱟᱹᱭ ᱢᱮ, ᱚᱠᱟ ᱞᱮᱠᱟᱛᱮ ᱵᱤᱱ ᱧᱟᱯᱟᱢᱮᱱᱟ, ᱚᱠᱟ ᱞᱮᱠᱟ ᱵᱤᱱ ᱵᱟᱯᱞᱟ ᱠᱚ ᱦᱩᱭᱱᱟ, ᱛᱟᱯᱚᱨ ᱚᱠᱟ ᱞᱮᱠᱟᱛᱮ ᱩᱱᱤ, ᱯᱩᱨᱟᱹ ᱮᱛᱚᱦᱚᱵ ᱠᱷᱚᱱᱟᱜ ᱯᱩᱨᱟᱹ ᱟᱢᱟᱜ ᱡᱟᱦᱟᱸ ᱥᱴᱳᱨᱤ, ᱚᱱᱟᱴᱟᱜ ᱞᱟᱹᱭ ᱞᱮᱢ ᱞᱟᱦᱟ, ᱮᱸᱰᱮᱠᱷᱟᱱ ᱠᱞᱤᱭᱟᱨᱚᱜᱼᱟ᱾ ᱟᱪᱪᱷᱟ, ᱟᱪᱪᱷᱟ᱾ ᱢᱟᱱᱮ, ᱯᱨᱚᱛᱷᱚᱢ ᱫᱚ ᱦᱩᱭᱱᱟ, ᱯᱷᱳᱱ ᱛᱮᱞᱤᱧ ᱤᱭᱟᱹᱭᱮᱱᱟ, ᱧᱟᱯᱟᱢ ᱮᱱᱟ᱾ ᱯᱷᱳᱱ ᱛᱮ ᱧᱟᱯᱟᱢ ᱵᱟᱲᱟ ᱠᱟᱛᱮ, ᱱᱚᱝᱠᱟ ᱫᱩᱞᱟᱹᱲ ᱠᱟᱛᱮ ᱜᱮᱧ ᱫᱚᱦᱚ ᱠᱮᱫᱮᱭᱟ᱾ ᱟᱡ ᱦᱚᱸ ᱠᱩᱥᱤᱱᱟ, ᱤᱧ ᱦᱚᱸ ᱠᱩᱥᱤᱱᱟ, ᱫᱚᱦᱚ ᱠᱮᱫᱮᱭᱟᱹᱧ᱾ ᱫᱚᱦᱚ ᱵᱟᱲᱟ ᱠᱟᱛᱮ, ᱛᱟᱨᱯᱚᱨ ᱚᱱᱠᱟ ᱥᱚᱝᱥᱟᱨ ᱠᱮᱫᱟᱞᱤᱧ, ᱟᱨ ᱛᱟᱨᱯᱚᱨ ᱵᱟᱯᱞᱟ ᱦᱩᱭᱮᱱ ᱛᱟᱹᱞᱤᱧᱟ᱾ ᱵᱟᱯᱞᱟ ᱦᱩᱭ ᱵᱟᱲᱟ ᱠᱟᱛᱮ, ᱟᱫᱚ ᱟᱨ ᱜᱚ ᱵᱟᱵᱟ ᱵᱟᱹᱱᱩᱜ ᱠᱚ, ᱟᱫᱚ ᱤᱧ ᱫᱚ ᱱᱚᱰᱮ ᱱᱟᱹᱭᱦᱟᱹᱨ ᱨᱮᱧ ᱤᱭᱟᱹ ᱵᱟᱲᱟᱜᱼᱟ, ᱟᱨ ᱛᱟᱦᱮᱸ ᱵᱟᱲᱟᱜᱼᱟ ᱛᱚ, ᱟᱫᱚ ᱛᱟᱦᱮᱸ ᱵᱟᱲᱟ ᱠᱟᱛᱮ, ᱟᱫᱚ ᱛᱟᱦᱮᱸ ᱵᱟᱲᱟ ᱠᱟᱛᱮ ᱥᱮ ᱵᱟᱝ, ᱟᱫᱚ ᱟᱨ ᱚᱸᱰᱮ ᱠᱷᱚᱱ ᱜᱮ ᱤᱭᱟᱹ ᱥᱚᱝᱥᱟᱨᱟ ᱡᱮ ᱩᱱᱤᱭᱟᱜ ᱡᱮᱴᱟ ᱠᱩᱲᱤ ᱢᱮᱱᱟᱭᱟ ᱥᱮ ᱵᱟᱝ, ᱩᱱᱤ ᱫᱚ ᱞᱟᱡ ᱨᱮ ᱴᱤᱭᱩᱢᱟᱨ ᱛᱟᱦᱮᱸ ᱠᱟᱱ ᱛᱟᱭᱟ, ᱛᱚ ᱚᱱᱟᱛᱮ ᱚᱲᱟᱜ ᱠᱷᱚᱱ ᱫᱚ ᱱᱟᱹᱭᱦᱟᱹᱨ ᱨᱮ ᱦᱮᱡ ᱞᱮᱱᱟ᱾ ᱟᱫᱚ ᱱᱟᱹᱭᱦᱟᱹᱨ ᱨᱮ ᱦᱮᱡ ᱠᱟᱛᱮ ᱜᱮ ᱛᱟᱦᱮᱱ ᱠᱟᱱ ᱛᱟᱦᱮᱱᱟ᱾ ᱤᱧ ᱢᱮᱱᱫᱟ ᱱᱚᱰᱮ ᱠᱷᱚᱱ ᱨᱟᱱ ᱦᱚᱪᱚᱭᱟ, ᱤᱧ ᱦᱚᱸ ᱠᱟᱹᱢᱤᱧ ᱪᱟᱞᱟᱜᱼᱟ᱾ ᱟᱫᱚ ᱨᱟᱱ ᱦᱚᱪᱚ ᱠᱤᱭᱟᱹᱧ ᱵᱚᱞᱮ, ᱚᱱᱟ ᱢᱟ ᱤᱧ ᱢᱟ ᱠᱚᱞ ᱨᱮᱠᱚᱨᱰᱤᱝ ᱤᱧ ᱧᱟᱢ ᱠᱮᱫ, ᱨᱮᱠᱚᱨᱰᱤᱝ ᱧᱟᱢ ᱵᱟᱲᱟ ᱠᱟᱛᱮ ᱟᱫᱚᱧ ᱢᱮᱛᱟᱜ ᱠᱚᱣᱟ ᱟᱯᱮ ᱚᱲᱟᱜ ᱨᱮᱱ ᱦᱚᱲ, ᱩᱱᱠᱩ ᱚᱲᱟᱜ ᱨᱮᱱ ᱦᱚᱲᱤᱧ ᱢᱮᱛᱟᱜ ᱠᱚᱣᱟ ᱡᱮ ᱱᱚᱝᱠᱟ ᱱᱚᱝᱠᱟ ᱱᱩᱭ ᱢᱟ ᱠᱚᱲᱟ ᱥᱚᱸᱜᱮ ᱨᱚᱲᱮᱫ ᱠᱟᱱᱟ᱾ ᱟᱪᱪᱷᱟ, ᱚᱱᱟ ᱫᱚ ᱵᱟᱯᱞᱟ ᱛᱤᱱᱟᱹᱜ ᱫᱤᱱ ᱯᱚᱨᱮ? ᱚᱱᱟ ᱫᱚ ᱡᱟᱦᱟᱸ ᱠᱚᱞ ᱨᱮᱠᱚᱨᱰᱤᱝ ᱠᱚᱢ ᱧᱟᱢ ᱠᱮᱫᱟ, ᱡᱟᱦᱟᱸᱢ ᱥᱟᱵ ᱧᱟᱢ ᱠᱮᱫ ᱠᱤᱱᱟ, ᱚᱱᱟ ᱫᱚ ᱵᱟᱯᱞᱟ ᱛᱤᱱᱟᱹᱜ ᱫᱤᱱ ᱯᱚᱨᱮ? ᱵᱟᱯᱞᱟ ᱛᱤᱱᱟᱹᱜ ᱫᱤᱱ, ᱢᱚᱴᱟᱢᱩᱴᱤ ᱵᱟᱯᱞᱟ 2 ᱢᱟᱥ ᱯᱚᱨ᱾ ᱟᱪᱪᱷᱟ, ᱦᱮᱸ, ᱛᱟᱨᱯᱚᱨ ᱛᱮ? 2 ᱢᱟᱥ ᱯᱚᱨᱮ ᱥᱟᱵ ᱧᱟᱢ ᱠᱮᱫᱮᱭᱟ, ᱥᱟᱵ ᱧᱟᱢ ᱠᱟᱛᱮ ᱠᱚᱞ ᱰᱤᱴᱮᱞᱥ ᱤᱧ ᱩᱰᱩᱠ ᱠᱮᱫᱟ᱾ ᱩᱱ ᱡᱚᱠᱷᱚᱱ ᱪᱟᱞᱟᱣ ᱮᱱᱟ ᱢᱟᱭ ᱤᱭᱟᱹ ᱨᱮ, ᱡᱤᱭᱳ ᱨᱮᱧ ᱪᱟᱞᱟᱣ ᱮᱱᱟ, ᱢᱟᱭ ᱡᱤᱭᱳ ᱨᱮ ᱠᱚᱞ ᱰᱤᱴᱮᱞᱥ ᱤᱧ ᱩᱫᱩᱜ ᱟᱠᱚᱣᱟ, ᱟᱠᱚ ᱚᱲᱟᱜ ᱨᱮᱱ ᱦᱚᱲᱤᱧ ᱩᱫᱩᱜ ᱟᱠᱚᱣᱟ, ᱩᱫᱩᱜ ᱠᱟᱛᱮ ᱤᱧ ᱧᱮᱞ ᱵᱟᱲᱟ ᱦᱚᱪᱚ ᱠᱮᱫ ᱠᱚᱣᱟ, ᱟᱯᱮ ᱨᱮᱱ ᱦᱚᱯᱚᱱ ᱮᱨᱟ ᱵᱟᱹᱲᱤᱡ ᱟᱪᱚᱨᱚᱱ ᱱᱚᱝᱠᱟ ᱱᱚᱝᱠᱟᱭ ᱨᱚᱲ ᱮᱫᱟ ᱱᱩᱭ ᱠᱚᱲᱟ ᱥᱚᱸᱜᱮ᱾ ᱟᱫᱚ ᱯᱨᱚᱢᱟᱱ ᱵᱟᱝ ᱠᱷᱟᱡ ᱫᱚ ᱵᱟᱝ ᱨᱚᱲᱟ ᱥᱮ ᱵᱟᱝ? ᱟᱫᱚ ᱯᱨᱚᱢᱟᱱ ᱧᱟᱢ ᱠᱟᱛᱮ ᱫᱮᱠᱷᱟᱣ ᱠᱚᱣᱟᱹᱧ, ᱩᱱᱠᱩ ᱦᱚᱸᱠᱚ ᱢᱮᱱ ᱠᱮᱫᱟ ᱴᱷᱤᱠ ᱜᱮᱭᱟ, ᱯᱨᱚᱢᱟᱱ ᱡᱚᱠᱷᱚᱱᱮᱢ ᱧᱟᱢ ᱠᱮᱫᱟ, ᱟᱪᱪᱷᱟ ᱱᱤᱭᱟᱹ ᱯᱚᱨ ᱠᱷᱚᱱ ᱫᱚ ᱵᱟᱭ ᱵᱟᱹᱲᱤᱡ ᱵᱟᱲᱟᱭᱟ᱾ ᱟᱫᱚ ᱚᱱᱠᱟ ᱛᱮᱜᱮ ᱟᱨᱦᱚᱸ ᱥᱚᱝᱥᱟᱨ ᱵᱚᱞᱮ ᱜᱮᱞᱮ ᱛᱚᱞ ᱠᱮᱫᱟ᱾ ᱛᱚᱞ ᱵᱟᱲᱟ ᱠᱟᱛᱮ ᱛᱟᱨᱯᱚᱨᱮ ᱤᱧ ᱫᱚ ᱠᱟᱹᱢᱤᱧ ᱪᱟᱞᱟᱣ ᱵᱟᱲᱟᱜᱼᱟ, ᱟᱨ ᱚᱲᱟᱜ ᱨᱮᱢᱟ ᱚᱠᱚᱭ ᱦᱚᱸ ᱵᱟᱠᱚ ᱛᱟᱦᱮᱱ ᱵᱟᱲᱟᱭᱟ ᱥᱮ ᱵᱟᱝ? ᱟᱫᱚ ᱚᱱᱠᱟ ᱠᱟᱹᱢᱤ ᱥᱮᱫ ᱥᱮᱱ ᱵᱟᱲᱟᱜᱼᱟ, ᱥᱮᱱ ᱵᱟᱲᱟ ᱠᱟᱛᱮ ᱛᱟᱨᱯᱚᱨᱮ ᱫᱚ ᱵᱩᱡᱷᱟᱹᱣ ᱵᱟᱲᱟ ᱠᱮᱫᱟ, ᱩᱱᱠᱩ ᱵᱩᱡᱷᱟᱹᱣ ᱵᱟᱲᱟ ᱱᱤᱭᱟᱹ ᱫᱚᱢ ᱜᱮ ᱵᱟᱹᱲᱤᱡ ᱠᱮᱫᱟ᱾ ᱛᱟᱨᱯᱚᱨᱮ ᱤᱱᱟᱹ ᱯᱚᱨ ᱢᱟᱱᱮ ᱠᱚᱞ ᱰᱤᱴᱮᱞᱥ ᱟᱸᱡᱚᱢᱮᱱ ᱠᱷᱟᱡ ᱫᱚ ᱢᱚᱴᱟᱢᱩᱴᱤ ᱤᱧ ᱢᱟᱧ ᱤᱭᱟᱹ ᱵᱟᱲᱟ ᱠᱮᱫ, ᱧᱮᱞ ᱵᱟᱲᱟ ᱠᱮᱫᱮ, ᱩᱱᱤ ᱠᱚᱲᱟ ᱢᱟ ᱟᱭᱢᱟ ᱫᱤᱱ ᱠᱷᱚᱡ ᱢᱟ ᱨᱚᱲ ᱵᱟᱲᱟᱭᱮᱫ ᱛᱟᱦᱮᱱᱟ, ᱩᱱ ᱡᱚᱠᱷᱚᱱ ᱦᱚᱸ ᱡᱷᱚᱜᱽᱲᱟ ᱦᱩᱭ ᱞᱮᱱᱟ ᱵᱷᱟᱞᱮ ᱛᱮᱜᱮ ᱩᱱᱤ ᱠᱚᱲᱟ ᱥᱚᱸᱜᱮ᱾ ᱦᱩᱭᱱᱟ᱾ ᱟᱨ ᱚᱱᱮ ᱦᱟᱱᱦᱟᱨᱤᱧ ᱡᱮᱴᱟᱭ ᱨᱚᱲ ᱞᱮᱫ ᱩᱱᱤ ᱠᱚᱲᱟ ᱥᱚᱸᱜᱮ, ᱢᱟᱱᱮ ᱡᱮ ᱠᱟᱛᱷᱟ ᱨᱮ ᱟᱸᱡᱚᱢᱚᱜ ᱠᱟᱱᱟ ᱦᱟᱱᱦᱟᱨᱤᱧ ᱛᱟᱹᱠᱤᱱᱟᱜ ᱫᱚ, ᱢᱟᱱᱮ ᱩᱱᱤ ᱡᱮ ᱵᱟᱲᱟᱭᱟ ᱩᱱᱤ ᱠᱚᱲᱟ ᱥᱚᱸᱜᱮ ᱨᱚᱲ ᱫᱟᱭ, ᱢᱟᱱᱮ ᱠᱟᱛᱷᱟ ᱨᱮ ᱵᱩᱡᱷᱟᱹᱜ ᱠᱟᱱᱟ ᱥᱮ ᱵᱟᱝ ᱜᱚᱝᱠᱮ? ᱢᱟᱱᱮ ᱠᱟᱛᱷᱟ ᱦᱩᱭᱱᱟ ᱥᱮ ᱵᱟᱝ? ᱢᱟᱱᱮ ᱤᱧ ᱦᱚᱸᱛᱚ ᱯᱚᱨᱤᱥᱛᱷᱤᱛᱤ ᱨᱮ ᱤᱧ ᱢᱟ ᱰᱤᱝᱜᱽᱨᱟᱹ ᱪᱟᱵᱟ ᱠᱟᱫᱤᱧ᱾ ᱤᱧ ᱢᱟᱱᱮ ᱤᱧᱟᱹᱜ ᱠᱟᱛᱷᱟ ᱫᱚ ᱦᱩᱭᱱᱟ, ᱚᱠᱟ ᱯᱚᱭᱥᱟᱭ ᱠᱚ ᱮᱢ ᱠᱟᱫᱤᱧ, ᱚᱱᱟ ᱠᱚ ᱨᱩᱣᱟᱹᱲᱟᱹᱧ ᱠᱚ᱾ ᱟᱨᱦᱚᱸ ᱩᱱᱤ ᱠᱩᱲᱤ, ᱚᱱᱮ ᱤᱧ ᱵᱟᱹᱦᱩ ᱮᱱᱛᱮ ᱫᱟᱹᱲ ᱞᱮᱫᱟᱭ, ᱩᱱᱤ ᱢᱟ ᱟᱨᱦᱚᱸ ᱦᱮᱡ ᱠᱟᱱᱟᱭ, ᱚᱲᱟᱜ ᱮ ᱦᱮᱡ ᱠᱟᱱᱟᱭ, ᱥᱮᱱ ᱞᱮᱱᱟᱭ ᱩᱱᱤ ᱠᱚᱲᱟ ᱴᱷᱮᱡ᱾ ᱠᱚᱲᱟ ᱴᱷᱮᱡ ᱥᱮᱱ ᱠᱟᱛᱮ ᱟᱨᱦᱚᱸ ᱚᱲᱟᱜ ᱮ ᱦᱮᱡ ᱠᱟᱱᱟᱭ, ᱦᱮᱡ ᱠᱟᱛᱮ ᱠᱚ ᱢᱤᱛᱟᱹᱧ ᱠᱟᱱᱟ, "ᱫᱚᱦᱚ ᱨᱩᱣᱟᱹᱲᱮᱢ᱾" ᱟᱨ ᱤᱧᱟᱹᱜ ᱠᱟᱛᱷᱟ ᱫᱚ ᱦᱩᱭᱱᱟ, ᱤᱧ ᱫᱚ ᱵᱟᱹᱧ ᱫᱚᱦᱚ ᱨᱩᱣᱟᱹᱲᱮᱭᱟ᱾ ᱪᱮᱠᱟ ᱞᱮᱠᱟ ᱢᱤᱫ ᱧᱤᱫᱟᱹ ᱦᱚᱲ ᱴᱷᱮᱡ ᱜᱤᱛᱤᱡ ᱟᱸᱜᱟᱭᱮᱱᱟ, ᱜᱤᱛᱤᱡ ᱟᱸᱜᱟ ᱠᱟᱛᱮ ᱱᱚᱰᱮ ᱦᱤᱡᱩᱜᱼᱟᱭ, ᱩᱱᱤ ᱫᱚ ᱪᱤᱠᱟᱹᱛᱤᱧ ᱫᱚᱦᱚᱭᱮᱭᱟ? ᱡᱮ ᱪᱤᱠᱟᱹᱛᱤᱧ ᱟᱯᱱᱟᱨᱮᱭᱟ? ᱚᱱᱠᱟ᱾ ᱟᱨ ᱤᱧᱟᱹᱜ ᱠᱟᱛᱷᱟ ᱫᱚ ᱦᱩᱭᱱᱟ, ᱢᱟᱱᱮ ᱤᱧ ᱫᱚ ᱱᱚᱰᱮ ᱢᱤᱫᱴᱮᱱ ᱢᱟᱹᱡᱷᱤ ᱦᱟᱲᱟᱢ ᱴᱷᱮᱱ ᱢᱤᱱᱟᱹᱧᱟ᱾ ᱢᱟᱹᱡᱷᱤ ᱦᱟᱲᱟᱢ ᱴᱷᱮᱱ ᱤᱧ ᱦᱮᱡ ᱟᱠᱟᱱᱟ, ᱟᱫᱚ ᱟᱛᱳ ᱨᱮᱱ ᱦᱚᱲᱤᱧ ᱞᱟᱹᱭ ᱠᱚᱣᱟ, ᱩᱱᱠᱩ ᱢᱟᱱᱮ ᱟᱛᱳ ᱨᱮᱱ ᱥᱮ ᱵᱟᱝ, ᱟᱛᱳ ᱨᱮ ᱞᱟᱹᱭ ᱠᱟᱛᱮ ᱟᱫᱚ ᱪᱮᱫ ᱯᱷᱟᱭᱥᱞᱟ ᱠᱚ ᱤᱭᱟᱹᱭᱫᱟ, ᱯᱷᱟᱭᱥᱞᱟ ᱫᱚ ᱵᱟᱝ ᱦᱩᱭ ᱠᱟᱱᱟ, ᱟᱫᱚ ᱦᱩᱭᱩᱜᱼᱟ ᱦᱟᱸᱜ ᱛᱮᱦᱤᱧ᱾ ᱟᱨ ᱢᱤᱫ ᱯᱚᱭᱮᱱᱴ ᱠᱟᱛᱷᱟ ᱦᱩᱭ ᱠᱟᱱᱟ ᱡᱮ ᱯᱨᱚᱢᱟᱱ ᱵᱟᱹᱱᱩᱜ ᱛᱤᱧᱟᱹ, ᱯᱨᱚᱢᱟᱱ ᱵᱟᱹᱱᱩᱜ ᱛᱤᱧᱟᱹ ᱵᱚᱞᱛᱮ ᱫᱚ ᱚᱱᱟ ᱨᱮᱠᱚᱨᱰᱤᱝ ᱥᱮ ᱵᱟᱝ ᱛᱟᱦᱮᱸ ᱠᱟᱱᱟ, ᱢᱳᱵᱟᱭᱤᱞ ᱠᱚ ᱠᱩᱢᱵᱽᱲᱩ ᱠᱮᱫ ᱛᱤᱧ᱾ ᱟᱫᱚ ᱵᱚᱞᱮ ᱚᱱᱟ ᱜᱮ ᱯᱨᱚᱢᱟᱱ ᱵᱟᱹᱱᱩᱜ ᱛᱤᱧᱟᱹ᱾ ᱟᱫᱚ ᱵᱚᱞᱮ ᱱᱤᱭᱟᱹ ᱨᱮᱠᱚᱨᱰᱤᱝ ᱠᱚ ᱤᱭᱟᱹ ᱛᱟᱦᱮᱱ ᱠᱷᱟᱡ, ᱢᱟᱱᱮ ᱟᱲᱟᱜ ᱞᱮᱠᱷᱟᱡ ᱫᱚ ᱚᱱᱟ ᱫᱚ ᱟᱹᱰᱤ ᱤᱭᱟᱹ ᱵᱟᱝ ᱢᱚᱡᱽ ᱠᱚᱜᱼᱟ᱾ ᱨᱮᱜᱮ ᱜᱟᱞᱢᱟᱨᱟᱣ ᱠᱚ ᱟᱹᱰᱤ ᱜᱟᱹᱦᱤᱨ᱾ ᱮᱠᱮᱵᱟᱨᱮ ᱚᱱᱟ ᱨᱮᱠᱚᱨᱰᱤᱝ ᱠᱚᱫᱚ ᱤᱧ ᱴᱷᱮᱱ ᱢᱮᱱᱟᱜᱼᱟ, ᱡᱟᱦᱟᱸ ᱨᱮᱠᱚᱨᱰᱤᱝ ᱠᱚᱢ ᱵᱷᱮᱡᱟ ᱟᱠᱟᱫᱟ᱾ ᱮᱠᱮᱵᱟᱨᱮ ᱡᱟᱦᱟᱸ ᱨᱮᱠᱚᱨᱰᱤᱝ ᱠᱚᱢ ᱵᱷᱮᱡᱟᱣ ᱠᱟᱫᱟ, ᱚᱱᱟ ᱨᱮᱠᱚᱨᱰᱤᱝ ᱠᱚ ᱤᱧ ᱴᱷᱮᱱ ᱢᱮᱱᱟᱜ ᱜᱮᱭᱟ᱾ ᱚᱱᱟ ᱥᱟᱶᱛᱮ ᱩᱱᱤ ᱠᱚᱲᱟ ᱜᱤᱫᱽᱨᱟᱹ ᱡᱟᱦᱟᱸ ᱱᱟᱢᱵᱟᱨᱮᱢ ᱵᱷᱮᱡᱟᱣ ᱟᱹᱫᱤᱧ ᱛᱟᱦᱮᱸᱫ, ᱩᱱᱤᱧ ᱯᱷᱳᱱ ᱟᱫᱮ ᱛᱟᱦᱮᱸᱱᱟ, ᱩᱱᱤ ᱯᱷᱳᱱ ᱛᱤᱧ ᱵᱟᱭ ᱨᱟᱠᱟᱵ ᱮᱫᱟ᱾ ᱯᱷᱳᱱ ᱡᱩᱫᱤ ᱨᱟᱠᱟᱵ ᱠᱮᱭᱟᱭ, ᱮᱠᱮᱵᱟᱨᱮ ᱠᱟᱛᱷᱟ ᱦᱩᱭ ᱠᱚᱜᱼᱟ᱾ ᱚᱱᱟ ᱥᱟᱶᱛᱮ ᱡᱟᱦᱟᱸ ᱞᱮᱠᱟ ᱟᱢᱮᱢ ᱞᱟᱹᱭᱫᱟ, ᱟᱢ ᱴᱷᱮᱡ ᱠᱷᱚᱱᱟᱜ ᱮ ᱪᱟᱞᱟᱣ ᱮᱱᱟ ᱩᱱᱤ ᱠᱚᱲᱟ ᱜᱤᱫᱟᱹᱨ ᱴᱷᱮᱱ, ᱥᱮ ᱩᱱᱤ ᱠᱚᱲᱟ ᱴᱷᱮᱱ ᱪᱟᱞᱟᱣ ᱠᱟᱛᱮ ᱟᱨᱦᱚᱸᱭ ᱨᱩᱣᱟᱹᱲ ᱦᱮᱡ ᱮᱱᱟᱭ᱾ ᱪᱮᱫᱟᱜ ᱟᱢ ᱠᱤᱢ ᱫᱟᱞ ᱛᱚᱞᱮ ᱠᱟᱱ ᱛᱟᱦᱮᱸᱱᱟ? ᱪᱮᱫᱟᱜ ᱪᱟᱞᱟᱣ ᱮᱱᱟᱭ? ᱦᱮᱸ, ᱪᱮᱫᱟᱜ ᱪᱟᱞᱟᱣ ᱮᱱᱟᱭ? ᱵᱟᱲᱟᱭ ᱥᱟᱱᱟ ᱵᱟᱝ, ᱫᱟᱞ ᱛᱚᱞ ᱫᱚ ᱵᱟᱹᱧ ᱫᱟᱞ ᱛᱚᱞ, ᱢᱟᱱᱮ, ᱪᱟᱞᱟᱣ ᱮᱱᱟᱭ ᱪᱮᱠᱟ ᱞᱟᱹᱜᱤᱫ? ᱤᱧ ᱴᱷᱮᱱ ᱢᱟ ᱛᱟᱦᱮᱱ ᱠᱟᱱ ᱛᱟᱦᱮᱱᱟ ᱫᱩᱲᱩᱵ ᱠᱟᱛᱮ, ᱟᱨ ᱢᱟᱱᱮ ᱩᱱᱤ ᱫᱚ ᱪᱟᱞᱟᱣ ᱠᱟᱱᱟᱭ, ᱱᱚᱸᱰᱮ ᱠᱷᱚᱡ ᱪᱟᱞᱟᱣ ᱠᱟᱱᱟᱭ, ᱢᱟᱱᱮ ᱤᱧ ᱫᱚ ᱱᱟᱹᱭᱦᱟᱹᱨ ᱨᱤᱧ ᱛᱟᱦᱮᱱ ᱠᱟᱱ ᱛᱟᱦᱮᱱᱟ, ᱱᱟᱹᱭᱦᱟᱹᱨ ᱴᱷᱮᱡ ᱠᱷᱚᱡ, ᱢᱟᱱᱮ ᱤᱧ ᱫᱚ ᱠᱟᱹᱢᱤᱧ ᱪᱟᱞᱟᱜᱼᱟ, ᱩᱱ ᱡᱚᱠᱷᱚᱡ ᱨᱚᱝ ᱨᱮᱱᱟᱜ ᱤᱧ ᱠᱟᱹᱢᱤᱭᱮᱫ ᱛᱟᱦᱮᱱᱟ, ᱨᱚᱝ ᱠᱟᱹᱢᱤᱧ ᱪᱟᱞᱟᱜᱼᱟ, ᱠᱟᱹᱢᱤ ᱪᱟᱞᱟᱣ ᱠᱟᱛᱮ ᱤᱧ ᱫᱚ ᱢᱟᱱᱮ ᱥᱚᱱᱫᱮᱦᱚ ᱛᱮ ᱛᱟᱦᱮᱱᱟ ᱡᱮ ᱦᱟᱲᱟᱢ ᱵᱩᱲᱦᱤᱢ ᱛᱟᱦᱮᱱ ᱠᱷᱟᱡ ᱫᱚ ᱢᱤᱫᱴᱮᱡ ᱠᱟᱛᱷᱟ ᱫᱚᱢ ᱵᱩᱡᱷᱟᱹᱣᱟ, ᱚᱠᱟᱛᱮ ᱪᱟᱞᱟᱜ ᱠᱟᱱᱟᱭ, ᱪᱮᱫ ᱞᱮᱠᱟ ᱵᱮᱵᱚᱦᱟᱨ ᱫᱟᱭ ᱥᱮ ᱵᱟᱝ᱾ ᱩᱱ ᱡᱚᱠᱷᱚᱡ ᱫᱚ ᱠᱚᱭᱮᱠ ᱫᱤᱱ ᱫᱚ ᱵᱮᱵᱚᱦᱟᱨ ᱴᱷᱤᱠ ᱵᱟᱹᱧ ᱵᱩᱡᱷᱟᱹᱣ ᱠᱮᱫ ᱛᱟᱭᱟ, ᱟᱨ ᱤᱧᱟᱹᱜ ᱥᱚᱱᱫᱮᱦᱚ ᱫᱚ ᱛᱟᱦᱮᱸ ᱠᱟᱱᱟ ᱡᱮ ᱱᱤᱥᱪᱚᱭ ᱡᱟᱦᱟᱸᱭ ᱠᱚᱲᱟ ᱥᱚᱸᱜᱮ ᱨᱚᱲ ᱫᱟᱭ, ᱟᱨ ᱯᱨᱚᱢᱟᱱ ᱵᱟᱝ ᱛᱟᱦᱮᱸ ᱠᱟᱱᱟ, ᱚᱱᱟ ᱛᱮᱜᱮ ᱤᱧ ᱦᱚᱸ ᱵᱟᱹᱧ ᱨᱚᱲ ᱫᱟᱲᱮᱭᱟᱜ ᱠᱟᱱᱟ᱾ ᱟᱫᱚ ᱤᱧ ᱫᱚ ᱦᱟᱱᱟ ᱨᱤᱧ ᱢᱳᱵᱟᱭᱤᱞ ᱛᱮ ᱯᱷᱳᱱᱮᱫ ᱛᱟᱦᱮᱱᱟ ᱛᱚ, ᱟᱫᱚ ᱤᱧ ᱫᱚ ᱩᱱᱤᱭᱟᱜ ᱢᱳᱵᱟᱭᱤᱞ ᱨᱮ ᱤᱧᱟᱹᱜ ᱚᱱᱟ ᱢᱮᱢᱳᱨᱤ ᱠᱟᱨᱰ ᱠᱚ ᱢᱮᱛᱟᱜ ᱠᱟᱱᱟ, ᱚᱱᱟ ᱢᱮᱢᱳᱨᱤ ᱠᱟᱨᱰ ᱤᱧ ᱵᱷᱚᱨᱟᱣ ᱠᱮᱫᱟ᱾ ᱵᱷᱚᱨᱟᱣ ᱠᱟᱛᱮ ᱛᱟᱨᱯᱚᱨᱮᱧ ᱛᱩᱫ ᱠᱮᱫᱟ᱾ ᱛᱩᱫ ᱠᱟᱛᱮ ᱠᱟᱹᱢᱤᱧ ᱪᱟᱞᱟᱣ ᱮᱱᱟ᱾ ᱠᱟᱹᱢᱤᱧ ᱪᱟᱞᱟᱣ ᱴᱷᱮᱡ ᱠᱷᱚᱡ ᱟᱸᱡᱚᱢ ᱠᱮᱫᱟᱹᱧ, ᱟᱸᱡᱚᱢ ᱠᱟᱛᱮ ᱢᱚᱸᱡᱽ ᱵᱟᱹᱧ ᱟᱹᱭᱠᱟᱹᱣ ᱞᱮᱫᱟ, ᱟᱨᱦᱚᱸᱧ ᱦᱮᱡ ᱮᱱᱟ᱾ ᱦᱮᱡ ᱵᱟᱲᱟ ᱠᱟᱛᱮ ᱱᱚᱝᱠᱟᱧ ᱞᱟᱹᱭ ᱵᱟᱲᱟᱣᱟᱫ ᱠᱚᱣᱟ, ᱱᱚᱝᱠᱟ ᱱᱚᱝᱠᱟ᱾ ᱩᱱᱤ ᱫᱚ ᱢᱟᱱᱮ ᱚᱱᱟ ᱨᱮᱠᱚᱨᱰᱤᱝ ᱟᱸᱡᱚᱢ ᱠᱟᱛᱮ ᱜᱮ ᱞᱟᱦᱟ ᱨᱮᱜᱮ ᱫᱟᱹᱲ ᱠᱮᱫᱟᱭ᱾ ᱟᱪᱪᱷᱟ, ᱩᱱᱤ ᱡᱟᱦᱟᱸᱭ ᱠᱚᱲᱟ ᱜᱤᱫᱽᱨᱟᱹ ᱦᱟᱸᱜ, ᱡᱟᱦᱟᱸ ᱫᱚᱢ ᱞᱟᱹᱭᱮᱫ ᱛᱟᱭᱟ ᱦᱟᱸᱜ, ᱪᱟᱸᱫᱩ ᱦᱮᱢᱵᱨᱚᱢ ᱡᱟᱦᱟᱸ ᱧᱩᱛᱩᱢᱮᱢ ᱞᱟᱹᱭᱮᱫ ᱛᱟᱭᱟ, ᱩᱱᱤ ᱠᱚᱲᱟ ᱜᱤᱫᱽᱨᱟᱹ ᱫᱚ ᱚᱠᱟ ᱨᱤᱱᱤᱡ ᱠᱟᱱᱟᱭ? ᱩᱱᱤ ᱢᱟᱱᱮ ᱰᱤᱴᱮᱞᱥ ᱵᱟᱭ ᱞᱟᱹᱭ ᱫᱟ, ᱢᱤᱫ ᱜᱷᱟᱹᱲᱤᱡ ᱞᱟᱹᱭ ᱫᱟᱭ 8 ᱢᱟᱭᱤᱞ ᱞᱟᱹᱭ ᱫᱟᱭ, ᱢᱤᱫ ᱜᱷᱟᱹᱲᱤᱡ ᱞᱟᱹᱭ ᱫᱟᱭ 5 ᱯᱟᱲᱟ᱾ ᱟᱨ ᱢᱟᱱᱮ ᱰᱤᱴᱮᱞᱥ ᱨᱮᱧ ᱠᱩᱞᱤ ᱠᱮᱫᱮᱭᱟ ᱥᱮ ᱤᱧ ᱵᱟᱹᱦᱩᱧ ᱠᱩᱞᱤ ᱞᱮᱫᱮᱭᱟ, ᱚᱠᱟᱨᱮᱱ ᱠᱚᱲᱟ ᱥᱚᱸᱜᱮᱢ ᱪᱟᱞᱟᱣ ᱞᱮᱱᱟ? ᱟᱹᱭᱩᱵ ᱦᱮᱡ ᱞᱮᱱᱟᱭ ᱛᱚ, ᱟᱫᱚ ᱵᱟᱢ ᱠᱩᱞᱤ ᱞᱮᱠᱷᱟᱡ ᱫᱚ ᱮᱱᱛᱮ ᱵᱟᱝ ᱵᱩᱡᱷᱟᱹᱜᱼᱟ ᱥᱮ ᱵᱟᱝ? ᱟᱫᱚ ᱥᱚᱴᱷᱤᱠ ᱠᱟᱛᱷᱟ ᱫᱚ ᱵᱟᱭ ᱞᱟᱹᱭᱮᱫ ᱛᱟᱦᱮᱱᱟ᱾ ᱟᱫᱚ ᱞᱟᱹᱭ ᱠᱮᱫᱟ ᱵᱚᱞᱮ ᱠᱟᱞᱤᱛᱚᱞᱟ᱾ ᱠᱟᱞᱤᱛᱚᱞᱟ ᱞᱟᱹᱭ ᱫᱟ, ᱚᱱᱟ ᱫᱚ ᱦᱩᱭᱩᱜ ᱠᱟᱱᱟ ᱫᱚᱠᱠᱷᱤᱱ ᱫᱤᱱᱟᱡᱽᱯᱩᱨ ᱯᱟᱲᱟᱜ ᱠᱟᱱᱟ᱾ ᱮᱠᱵᱟᱨ᱾ ᱟᱫᱚ ᱱᱤᱛᱚᱜ ᱦᱟᱸᱜ ᱡᱟᱦᱟᱸ ᱞᱮᱠᱟ ᱟᱢ ᱵᱟᱹᱦᱩ ᱟᱨᱦᱚᱸ ᱨᱩᱣᱟᱹᱲ ᱦᱮᱡ ᱮᱱᱟᱭ, ᱡᱟᱦᱟᱸ ᱞᱮᱠᱟ ᱫᱚ ᱩᱱᱤ ᱠᱚᱲᱟ ᱜᱤᱫᱽᱨᱟᱹ ᱴᱷᱮᱱᱮ ᱪᱟᱞᱟᱣ ᱞᱮᱱᱟᱭ ᱞᱟᱹᱭᱮᱫ ᱛᱟᱦᱮᱸᱫ, ᱚᱱᱟ ᱛᱟᱭᱚᱢ ᱡᱟᱦᱟᱸ ᱞᱮᱠᱟ ᱨᱩᱣᱟᱹᱲ ᱦᱮᱡ ᱮᱱᱟᱭ, ᱚᱱᱟ ᱛᱟᱭᱚᱢ ᱦᱟᱸᱜ ᱢᱟᱹᱡᱷᱤ ᱯᱮ ᱫᱩᱲᱩᱵ ᱟᱯᱮ ᱦᱟᱸᱜ, ᱢᱟᱹᱡᱷᱤ ᱯᱟᱹᱴᱭᱟᱹ ᱨᱮᱯᱮ ᱫᱩᱲᱩᱵ ᱟᱯᱮ, ᱮᱱᱠᱷᱟᱱ ᱫᱚ ᱪᱮᱫ ᱟᱹᱣᱨᱤ ᱯᱮ ᱫᱩᱲᱩᱵ ᱟᱯᱮ ᱱᱤᱛ ᱫᱷᱟᱹᱵᱤᱡ ᱢᱟ ᱦᱟᱸᱜ? ᱢᱟᱱᱮ ᱢᱚᱴᱟᱢᱩᱴᱤ 5ᱴᱟ ᱡᱚᱠᱷᱚᱱ ᱞᱮ ᱫᱩᱲᱩᱵᱼᱟ, ᱠᱤᱱᱛᱩ ᱤᱧ ᱴᱷᱮᱱ ᱯᱨᱚᱢᱟᱱ ᱵᱟᱹᱱᱩᱜᱼᱟ ᱡᱮ ᱤᱧᱟᱹᱜ ᱠᱟᱛᱷᱟ ᱠᱚ ᱵᱤᱥᱣᱟᱹᱥᱟ ᱵᱟᱠᱚ ᱵᱤᱥᱣᱟᱹᱥᱟ, ᱢᱟᱱᱮ ᱢᱤᱫᱴᱮᱡ ᱢᱟᱱᱮ ᱟᱢ ᱯᱚᱨ ᱟᱛᱳ ᱦᱮᱡ ᱠᱟᱛᱮ, ᱟᱨ ᱢᱟᱱᱮ ᱯᱨᱚᱢᱟᱱ ᱵᱟᱝ ᱛᱟᱦᱮᱸ ᱠᱷᱟᱱ ᱠᱟᱛᱷᱟ ᱨᱮᱱᱟᱜ ᱫᱚ ᱫᱟᱢ ᱵᱟᱹᱱᱩᱜᱼᱟ᱾ ᱢᱟᱱᱮ ᱠᱚᱭᱮᱠᱴᱤ ᱦᱚᱲᱤᱧ ᱟᱸᱡᱚᱢ ᱦᱚᱪᱚ ᱞᱮᱫ ᱠᱚᱣᱟ, ᱟᱫᱚ ᱢᱳᱵᱟᱭᱤᱞ ᱦᱚᱸ ᱤᱭᱟᱹᱭᱮᱱᱟ, ᱠᱩᱢᱵᱽᱲᱩᱭᱮᱱᱟ, ᱯᱨᱚᱢᱟᱱ ᱦᱚᱸ ᱚᱸᱰᱮ ᱠᱷᱚᱱ ᱜᱮ ᱟᱫ ᱮᱱᱟ᱾ ᱟᱫᱚ ᱚᱱᱟᱜᱮ ᱵᱚᱞᱮ ᱤᱧ ᱠᱷᱚᱡᱚᱜ ᱠᱟᱱᱟ, ᱵᱚᱞᱮᱢ ᱟᱲᱟᱜ ᱞᱮᱠᱷᱟᱡ ᱫᱚ ᱵᱚᱞᱮ ᱟᱹᱰᱤ ᱤᱭᱟᱹ ᱠᱚᱜᱼᱟ, ᱵᱷᱟᱞᱚ ᱠᱚᱜᱼᱟ ᱨᱮᱠᱚᱨᱰᱤᱝ᱾ ᱡᱚᱛᱚ ᱦᱚᱲᱟᱜ ᱢᱳᱵᱟᱭᱤᱞ ᱨᱮ ᱦᱮᱡ ᱠᱚᱜᱼᱟ, ᱤᱧ ᱦᱚᱸᱧ ᱤᱭᱟᱹ ᱥᱟᱨᱪᱤᱝ ᱠᱮᱭᱟ, ᱥᱟᱨᱪᱤᱝ ᱠᱟᱛᱮ ᱦᱚᱭᱛᱳ ᱟᱢᱟᱜ ᱤᱭᱟᱹ ᱪᱮᱱᱮᱞ ᱨᱮ ᱨᱮᱠᱚᱨᱰᱤᱝ ᱟᱸᱡᱚᱢ ᱠᱮᱭᱟ, ᱦᱚᱲ ᱪᱚᱞᱚ, ᱤᱧ ᱚᱱᱟ ᱠᱚᱞ ᱨᱮᱠᱚᱨᱰᱤᱝ ᱢᱟ ᱱᱤᱛᱚᱜ ᱨᱮ ᱦᱟᱸᱜ ᱵᱟᱹᱧ ᱟᱲᱟᱜᱟ᱾ ᱤᱧ ᱡᱩᱫᱤ ᱮᱭ ᱠᱟᱨᱚᱱ ᱛᱮ ᱤᱧ ᱵᱟᱹᱧ ᱟᱲᱟᱜᱟ, ᱡᱩᱫᱤ ᱛᱟᱭᱚᱢ ᱫᱟᱨᱟᱢ ᱟᱯᱮᱭᱟᱜ ᱥᱚᱢᱚᱥᱥᱟ ᱥᱚᱢᱟᱫᱷᱟᱱᱚᱜ ᱠᱷᱟᱱ ᱫᱚ ᱵᱮᱠᱟᱨ ᱵᱮᱠᱟᱨ ᱵᱟᱝ ᱤᱧ ᱟᱲᱟᱜᱟ᱾ ᱢᱮᱱᱠᱷᱟᱱ ᱟᱢᱟᱜ ᱡᱟᱦᱟᱸ ᱯᱟᱨᱥᱚᱱᱟᱞ ᱦᱳᱣᱟᱴᱥᱮᱯ ᱛᱟᱢ, ᱤᱧ ᱚᱱᱟᱨᱤᱧ ᱵᱷᱮᱡᱟ ᱟᱢᱟ ᱡᱷᱚᱛᱚ ᱠᱚᱞ ᱨᱮᱠᱚᱨᱰᱤᱝ᱾ ᱯᱟᱨᱥᱚᱱᱟᱞ ᱟᱨ ᱢᱳᱵᱟᱭᱤᱞ ᱛᱟᱦᱮᱸ ᱠᱟᱱ ᱛᱤᱧᱟᱹ, ᱚᱱᱟ ᱢᱟ ᱤᱭᱟᱹ ᱠᱟᱱ ᱛᱤᱧ᱾ ᱵᱟᱝᱟ, ᱟᱢ ᱚᱠᱚᱭᱟᱜ ᱱᱟᱢᱵᱟᱨ ᱮᱢ ᱞᱟᱹᱭᱟ ᱦᱟᱸᱜ, ᱤᱧ ᱚᱠᱚᱭᱟᱜ ᱱᱟᱢᱵᱟᱨ ᱮᱢ ᱞᱟᱹᱭᱟ, ᱤᱧ ᱚᱱᱟ ᱱᱟᱢᱵᱟᱨ ᱨᱮᱜᱮ ᱚᱱᱟ ᱠᱚᱞ ᱨᱮᱠᱚᱨᱰᱤᱝ ᱠᱚᱧ ᱵᱷᱮᱡᱟ ᱟᱢᱟ, ᱚᱱᱟ ᱱᱤᱭᱮ ᱵᱟᱭ ᱚᱥᱩᱵᱤᱫᱷᱟᱜᱼᱟ᱾ ᱮᱱᱠᱷᱟᱱ ᱟᱢ ᱱᱤᱛᱚᱜ ᱪᱮᱫ ᱮᱢ ᱥᱟᱞᱟ ᱜᱚᱴᱟ ᱟᱠᱟᱫᱟ? ᱟᱢ ᱱᱤᱛᱚᱜ ᱪᱮᱫ ᱰᱤᱥᱤᱥᱚᱱ ᱮᱢ ᱦᱟᱛᱟᱣ ᱮᱫᱟ? ᱤᱧ ᱰᱤᱥᱤᱥᱚᱱ ᱫᱚ ᱦᱩᱭᱮᱱ ᱛᱤᱧᱟᱹ, ᱤᱧ ᱵᱟᱹᱧ ᱫᱚᱦᱚᱭᱟ᱾ ᱟᱨ ᱚᱸᱰᱮ ᱠᱷᱚᱡ ᱢᱟᱱᱮ ᱦᱟᱱᱦᱟᱨᱤᱧ ᱛᱟᱠᱚ ᱴᱷᱮᱡ ᱠᱷᱚᱡ ᱤᱧ ᱦᱮᱡ ᱮᱱᱟ, ᱦᱮᱡ ᱠᱟᱛᱮ ᱢᱟᱹᱡᱷᱤ ᱦᱟᱲᱟᱢ ᱴᱷᱮᱡ ᱤᱧᱟᱹᱜ ᱠᱤᱪᱨᱤᱡ ᱴᱤᱪᱨᱤᱡ ᱡᱚᱛᱚᱧ ᱤᱫᱤ ᱪᱟᱵᱟ ᱠᱮᱫᱟ᱾ ᱩᱱᱠᱩ ᱫᱚᱠᱚ ᱢᱤᱛᱟᱹᱧ ᱠᱟᱱ ᱛᱟᱦᱮᱱᱟ, "ᱟᱨ ᱢᱤᱫ ᱫᱚᱢ ᱫᱚᱦᱚ ᱨᱩᱣᱟᱹᱲ ᱢᱮ᱾" ᱤᱧ ᱠᱮᱫᱟ, ᱢᱤᱫ ᱫᱚᱢ ᱠᱷᱚᱡ ᱵᱟᱨ ᱫᱚᱢ ᱤᱧ ᱧᱮᱞ ᱠᱮᱫᱟ, ᱵᱟᱨ ᱫᱚᱢ ᱠᱷᱚᱡ ᱫᱚ ᱤᱧ ᱫᱚ ᱟᱨᱦᱚᱸ ᱜᱟᱱ ᱜᱟᱱ ᱫᱚ ᱵᱟᱹᱧ ᱧᱮᱞ ᱛᱟᱭᱟ᱾ ᱩᱱᱤ ᱢᱟ ᱵᱟᱹᱲᱤᱡ ᱪᱚᱞᱚᱱ ᱜᱮ ᱵᱟᱭ ᱵᱟᱹᱜᱤᱜ ᱠᱟᱱᱟ᱾ ᱟᱫᱚ ᱚᱱᱟ ᱛᱮᱜᱮᱧ ᱦᱮᱡ ᱠᱟᱱᱟ, ᱦᱮᱡ ᱠᱟᱛᱮ ᱱᱚᱰᱮ ᱪᱮᱫ ᱯᱷᱟᱭᱥᱟᱞᱟ, ᱟᱨ ᱤᱧᱟᱹᱜ ᱠᱟᱛᱷᱟ ᱫᱚ ᱦᱩᱭᱱᱟ ᱡᱮ ᱤᱧ ᱚᱠᱟ ᱴᱟᱠᱟᱧ ᱮᱢ ᱠᱟᱜ ᱠᱚ, ᱚᱱᱟ ᱴᱟᱠᱟ ᱠᱚ ᱨᱩᱣᱟᱹᱲᱟᱹᱧ ᱠᱚ, ᱟᱨ ᱢᱟᱱᱮ ᱠᱷᱮᱛ ᱵᱟᱹᱭᱥᱟᱹᱣ ᱠᱟᱛᱮ ᱥᱮ ᱵᱟᱝ, ᱟᱨᱦᱚᱸ ᱡᱩᱫᱤ ᱯᱚᱭᱥᱟ ᱠᱚ ᱤᱢᱟᱹᱧ ᱠᱷᱟᱡ ᱚᱱᱟ ᱵᱷᱟᱞᱚᱜᱼᱟ, ᱵᱷᱟᱞᱚ ᱠᱟᱛᱮ ᱟᱨ ᱱᱚᱝᱠᱟ ᱦᱚᱲ ᱡᱟᱛᱮ ᱵᱟᱠᱚ ᱰᱤᱝᱜᱟᱹ ᱵᱟᱲᱟ ᱠᱚ ᱦᱚᱲ ᱦᱚᱸ᱾ ᱟᱨ ᱪᱮᱫ ᱨᱮᱱᱟᱜ ᱴᱟᱠᱟᱢ ᱮᱢᱟ ᱠᱚ ᱛᱟᱦᱮᱱᱮ? ᱡᱟᱦᱟᱸ ᱞᱮᱠᱟᱢ ᱞᱟᱹᱭᱫᱟ ᱟᱢᱟᱜ ᱴᱟᱠᱟ ᱠᱚ ᱨᱩᱣᱟᱹᱲ ᱠᱟᱜ ᱛᱟᱢᱟ, ᱪᱮᱫ ᱨᱮᱱᱟᱜ ᱴᱟᱠᱟᱢ ᱮᱢᱟ ᱠᱚ ᱛᱟᱦᱮᱱᱮ? ᱴᱟᱠᱟ ᱫᱚ ᱦᱩᱭᱩᱜ ᱠᱟᱱᱟ, ᱩᱱᱠᱩ ᱢᱟᱱᱮ ᱡᱩᱢᱤ ᱡᱟᱭᱜᱟ ᱵᱟᱹᱱᱩᱜ ᱛᱟᱠᱚᱣᱟ ᱛᱚ, ᱚᱱᱟ ᱡᱟᱭᱜᱟ ᱠᱚ ᱦᱟᱛᱟᱣ ᱞᱮᱫᱟ᱾ ᱟᱫᱚ ᱩᱱ ᱡᱚᱠᱷᱚᱡ ᱢᱟᱱᱮ ᱞᱟᱦᱟ ᱨᱮᱠᱚ ᱚᱲᱟᱜ ᱠᱟᱱᱟ ᱠᱚ, ᱚᱲᱟᱜ ᱢᱟᱠᱚ ᱞᱟᱦᱟ ᱨᱮᱠᱚ ᱚᱲᱟᱜ ᱠᱟᱱᱟ᱾ ᱟᱫᱚ ᱩᱱ ᱡᱚᱠᱷᱚᱡ ᱫᱚ ᱢᱟᱱᱮ ᱚᱱᱟ ᱫᱚ ᱵᱷᱮᱥ ᱞᱮᱠᱟ ᱡᱟᱭᱜᱟ ᱛᱟᱦᱮᱸ ᱠᱟᱱᱟ ᱛᱚ, ᱟᱫᱚ ᱢᱟᱱᱮ ᱤᱱᱠᱟ ᱠᱚ ᱚᱲᱟᱜ ᱦᱟᱛᱟᱣ ᱨᱮᱱᱟᱜ, ᱚᱲᱟᱜ ᱦᱟᱛᱟᱣ ᱠᱟᱛᱮ ᱛᱟᱨᱯᱚᱨ ᱢᱟᱱᱮ ᱚᱠᱚᱭᱴᱟᱜ ᱡᱟᱭᱜᱟ ᱠᱟᱱ, ᱚᱠᱚᱭᱟᱜ ᱦᱚᱲᱟᱜ ᱠᱟᱱᱟ ᱡᱟᱭᱜᱟ, ᱩᱱᱤ ᱴᱷᱮᱱ ᱠᱚ ᱤᱭᱟᱹ ᱱᱟᱠᱚ, ᱥᱮᱱ ᱱᱟᱠᱚ, ᱩᱱᱠᱩ ᱦᱚᱲ ᱠᱚ ᱦᱮᱡ ᱮᱱᱟ, ᱦᱮᱡ ᱠᱟᱛᱮ ᱠᱚ ᱢᱮᱛᱟ ᱠᱚ ᱠᱟᱱᱟ, "ᱯᱚᱭᱥᱟ ᱡᱚᱜᱟᱲ ᱞᱮᱢᱮ, ᱟᱨ ᱨᱮᱥᱴ ᱞᱮ ᱮᱢᱟ ᱯᱮᱭᱟ᱾" ᱟᱨ ᱛᱚᱠᱷᱚᱱ ᱜᱮ ᱩᱱᱠᱩ ᱠᱚ ᱯᱚᱭᱥᱟ ᱵᱟᱝ ᱛᱟᱦᱮᱸ ᱠᱟᱱ ᱛᱟᱠᱚᱣᱟ, ᱚᱱᱟ ᱯᱚᱭᱥᱟ ᱤᱧ ᱮᱢ ᱪᱟᱞᱟᱣ ᱠᱟᱜ ᱠᱚᱣᱟ᱾ ᱟᱫᱚ ᱟᱨ ᱵᱚᱱᱫᱷᱚᱱ ᱢᱮᱱᱟᱜᱼᱟ ᱩᱱᱠᱩᱣᱟᱜ ᱢᱤᱫᱴᱮᱡ, ᱟᱨ ᱚᱱᱟ ᱯᱚᱭᱥᱟ ᱠᱚ ᱮᱢ ᱨᱩᱣᱟᱹᱲ ᱠᱟᱛᱤᱧ, ᱚᱱᱟᱜᱮ ᱵᱚᱞᱮ᱾ ᱟᱨ ᱤᱧ ᱦᱚᱸᱛᱚ ᱥᱚᱝᱥᱟᱨ ᱨᱮᱱᱟᱜ ᱫᱚᱨᱠᱟᱨ, ᱟᱨ ᱦᱩᱭ ᱛᱟᱞᱮ ᱢᱟ ᱚᱲᱟᱜ ᱨᱮᱢᱟ ᱵᱟᱹᱱᱩᱜ ᱛᱤᱧ, ᱪᱮᱫ ᱤᱧ ᱪᱤᱠᱟᱹᱭᱟ? ᱮᱠᱮᱵᱟᱨᱮ᱾ ᱮᱱᱠᱷᱟᱱ ᱡᱩᱫᱤ ᱡᱟᱦᱟᱸᱭ ᱦᱟᱸᱜ ᱟᱢᱤᱡ ᱵᱟᱹᱦᱩ, ᱩᱱᱤ ᱡᱩᱫᱤ ᱞᱟᱹᱭᱟᱭ ᱡᱮ ᱡᱟ ᱦᱚᱣᱟᱨ ᱦᱩᱭ ᱠᱟᱱᱟ, ᱪᱚᱞᱚ ᱟᱞᱟᱝ ᱢᱚᱫᱽᱫᱷᱮ ᱨᱮ ᱦᱩᱭ ᱠᱟᱱᱟ, ᱵᱷᱩᱞ ᱛᱮ ᱦᱩᱭ ᱟᱠᱟᱱᱟ, ᱟᱫᱚ ᱛᱤᱥ ᱨᱮᱦᱚᱸ ᱱᱚᱝᱠᱟ ᱵᱟᱭ ᱠᱟᱹᱢᱤᱭᱟᱭ᱾ ᱛᱟᱦᱚᱞᱮ ᱪᱮᱫ ᱮᱢ ᱵᱟᱝ, ᱵᱟᱝ, ᱵᱟᱝ᱾ ᱟᱵᱚ ᱦᱚᱲᱟᱜ ᱠᱟᱛᱷᱟ ᱠᱤᱱᱛᱩ ᱠᱚ ᱢᱮᱱ ᱞᱮᱫ ᱜᱮᱭᱟ᱾ ᱢᱟᱱᱮ ᱟᱠᱚ ᱚᱲᱟᱜ ᱨᱮᱱ ᱦᱚᱲ ᱠᱚ ᱢᱮᱱ ᱞᱮᱫ ᱜᱮ ᱡᱮ ᱱᱤᱭᱟᱹ ᱵᱟᱨ ᱜᱮ ᱫᱚᱦᱚ ᱨᱩᱣᱟᱹᱲ ᱮᱭᱟᱢ, ᱱᱚᱝᱠᱟ ᱫᱚ ᱟᱨ ᱵᱟᱭ ᱵᱟᱹᱲᱤᱡᱟᱭ᱾ ᱡᱮ ᱵᱟᱭ ᱵᱟᱹᱲᱤᱡᱟᱭ ᱟᱨ ᱱᱚᱝᱠᱟ, ᱟᱨ ᱠᱚᱞ ᱨᱮᱠᱚᱨᱰ ᱟᱸᱡᱚᱢᱚᱜ ᱠᱟᱱᱟ, ᱢᱟᱱᱮ ᱡᱮ ᱟᱹᱠᱤᱱ ᱯᱟᱥᱮ, ᱟᱹᱠᱤᱱ ᱠᱟᱱ ᱜᱮ ᱦᱟᱲᱟᱢ ᱵᱩᱰᱷᱤ, ᱤᱧ ᱯᱟᱥᱮ ᱚᱠᱚᱭ ᱦᱚᱸ ᱵᱟᱝ ᱠᱟᱹᱱᱟᱹᱧ, ᱢᱟᱱᱮ ᱠᱚᱞ ᱨᱮᱠᱚᱨᱰ ᱨᱮ ᱮᱛᱚ ᱟᱸᱡᱚᱢᱚᱜ ᱠᱟᱱᱟ᱾ ᱟᱫᱚ ᱩᱱ ᱡᱚᱠᱷᱚᱱ ᱜᱮ ᱵᱟᱹᱲᱤᱡ ᱠᱟᱛᱷᱟᱧ ᱟᱸᱡᱚᱢ ᱠᱮᱫᱟ, ᱤᱧ ᱢᱮᱱ ᱠᱮᱫᱟ ᱤᱧ ᱫᱚ ᱵᱟᱹᱧ ᱫᱚᱦᱚ ᱨᱩᱣᱟᱹᱲᱮᱭᱟ᱾ ᱟᱨ ᱢᱟᱹᱡᱷᱤ ᱦᱟᱲᱟᱢ ᱦᱚᱸᱧ ᱞᱟᱹᱭᱟᱫ ᱠᱚᱣᱟ, ᱚᱸᱰᱮ ᱠᱷᱚᱱ ᱦᱚᱸᱧ ᱦᱮᱡ ᱮᱱᱟ, ᱦᱮᱡ ᱠᱟᱛᱮ ᱢᱟᱹᱡᱷᱤ ᱦᱟᱲᱟᱢ ᱴᱷᱮᱱ ᱢᱤᱱᱟᱹᱧᱟ᱾ ᱟᱫᱚ ᱠᱟᱜᱚᱡᱽ ᱯᱚᱛᱨᱚ ᱡᱚᱛᱚᱧ ᱟᱹᱜᱩ ᱠᱮᱫᱟ, ᱠᱤᱪᱨᱤᱡ ᱠᱚ᱾ ᱟᱫᱚ ᱢᱟᱹᱡᱷᱤ ᱦᱟᱲᱟᱢ ᱴᱷᱮᱱ ᱤᱧ ᱦᱮᱡ ᱟᱠᱟᱱᱟ, ᱦᱮᱡ ᱠᱟᱛᱮ ᱩᱱᱤᱧ ᱢᱮᱛᱟ ᱫᱮᱭᱟ ᱱᱚᱝᱠᱟ ᱱᱚᱝᱠᱟ ᱜᱟᱞᱢᱟᱨᱟᱣ ᱦᱩᱭ ᱠᱟᱱ ᱜᱮᱭᱟ, ᱟᱨ ᱠᱷᱟᱡ ᱤᱧ ᱪᱟᱞᱟᱜᱼᱟ ᱚᱲᱟᱜ, ᱤᱧ ᱪᱮᱫ ᱤᱧ ᱪᱤᱠᱟᱹᱭᱟ? ᱟᱨ ᱠᱷᱟᱡ ᱫᱚ ᱢᱤᱫᱴᱮᱡ ᱚᱲᱟᱜ ᱮᱢ ᱪᱟᱞᱟᱣ ᱞᱮᱱᱠᱷᱟᱡ ᱫᱚ ᱟᱢ ᱫᱚ ᱢᱤᱫ ᱜᱷᱟᱹᱲᱤᱡ ᱫᱚ ᱵᱟᱢ ᱦᱮᱡ ᱫᱟᱲᱮᱭᱟᱜᱼᱟ, ᱵᱟᱝ ᱜᱚᱝᱠᱮ? ᱮᱠᱮᱵᱟᱨᱮ, ᱮᱠᱮᱵᱟᱨᱮ᱾ ᱮᱠᱟᱞ ᱡᱟᱦᱟᱸ ᱞᱮᱠᱟ ᱫᱚ ᱦᱟᱸᱜ ᱵᱩᱡᱷᱟᱹᱜ ᱠᱟᱱᱟ᱾ ᱦᱮᱸ, ᱦᱮᱸ, ᱢᱮᱱ ᱞᱮᱢ᱾ ᱟᱫᱚ ᱜᱟᱞᱢᱟᱨᱟᱣ ᱵᱚᱞᱮ ᱦᱩᱭᱩᱜᱼᱟ, ᱟᱫᱚ ᱢᱳᱵᱟᱭᱤᱞ ᱢᱟ ᱟᱹᱭᱩᱵ ᱨᱮᱜᱮ ᱠᱚ ᱤᱭᱟᱹᱭᱮᱱ ᱛᱤᱧᱟᱹ, ᱠᱩᱢᱵᱽᱲᱩᱭᱮᱱ ᱛᱤᱧᱟᱹ, ᱠᱩᱢᱵᱽᱲᱩ ᱠᱟᱛᱮ ᱟᱫᱚ ᱯᱨᱚᱢᱟᱱ ᱢᱟ ᱵᱟᱹᱱᱩᱜᱼᱟ ᱥᱮ ᱵᱟᱝ, ᱚᱱᱟ ᱢᱟ ᱢᱤᱫᱴᱮᱱ ᱥᱚᱢᱚᱥᱥᱟ ᱪᱟᱞᱟᱣᱮᱱ᱾ ᱟᱫᱚ ᱪᱮᱫ ᱞᱮᱠᱟ ᱜᱟᱞᱢᱟᱨᱟᱣ ᱢᱟᱱᱮ ᱦᱩᱭᱩᱜᱼᱟ ᱦᱟᱸᱜ, ᱚᱱᱟ ᱫᱚ ᱤᱧ ᱵᱟᱹᱧ ᱢᱮᱱ ᱫᱟᱲᱮᱭᱟᱜ ᱠᱟᱱᱟ᱾ ᱜᱟᱞᱢᱟᱨᱟᱣ ᱦᱩᱭ ᱵᱟᱲᱟ ᱠᱟᱛᱮ ᱤᱧ ᱦᱟᱸᱜ ᱤᱧ ᱞᱟᱹᱭ ᱟᱢᱟ᱾ ᱟᱨ ᱢᱟᱱᱮ ᱱᱚᱜᱼᱚ ᱱᱟ ᱠᱟᱛᱷᱟ ᱥᱮ ᱵᱟᱝ, ᱫᱚᱦᱚ ᱨᱩᱣᱟᱹᱲ ᱱᱤᱭᱟᱹ ᱫᱚ ᱤᱧ ᱫᱚ ᱵᱟᱹᱧ ᱫᱚᱦᱚ ᱨᱩᱣᱟᱹᱲᱮᱭᱟ᱾ ᱤᱧ ᱡᱟᱛᱮ ᱠᱟᱛᱷᱟ ᱦᱩᱭᱱᱟ, ᱤᱧ ᱯᱚᱭᱥᱟ ᱠᱚ ᱮᱢᱟᱹᱧ ᱠᱚ, ᱤᱱᱟᱹᱜᱮ᱾ ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱛᱟᱦᱮᱸ ᱠᱟᱱᱟᱭ ᱦᱟᱸᱜ ᱥᱩᱥᱤᱞ ᱢᱟᱱᱰᱤ ᱜᱚᱝᱠᱮ, ᱡᱟᱦᱟᱸ ᱫᱚ ᱡᱟᱦᱟᱸ ᱞᱮᱠᱟ ᱜᱷᱚᱴᱚᱱᱤᱧ ᱢᱮᱛᱟᱜ ᱵᱚᱱᱟ, ᱳᱭᱮᱥᱴ ᱵᱮᱝᱜᱚᱞ ᱨᱮᱱᱟᱜ ᱢᱟᱞᱫᱟ ᱰᱤᱥᱴᱨᱤᱠᱴ ᱨᱮᱱᱟᱜ ᱢᱤᱫ ᱡᱟᱭᱜᱟ ᱨᱮᱱᱟᱜ ᱜᱷᱚᱴᱚᱱ ᱠᱟᱱᱟ᱾ ᱡᱟᱦᱟᱸ ᱞᱮᱠᱟ ᱫᱚ ᱱᱩᱭ ᱡᱟᱦᱟᱸ ᱵᱟᱹᱦᱩ ᱛᱟᱭ ᱛᱟᱦᱮᱸ ᱠᱟᱱᱟᱭ, ᱩᱱᱤ ᱢᱤᱫᱴᱟᱝ ᱠᱚᱲᱟ ᱥᱟᱶ ᱮ ᱫᱟᱹᱲ ᱞᱮᱫᱟᱭ, ᱢᱮᱱᱠᱷᱟᱱ ᱟᱨᱦᱚᱸᱭ ᱨᱩᱣᱟᱹᱲ ᱦᱮᱡ ᱮᱱᱟᱭ᱾ ᱱᱚᱣᱟ ᱥᱟᱶᱛᱮ ᱱᱚᱝᱠᱟᱱᱟᱜ ᱜᱷᱚᱴᱚᱱ ᱵᱟᱨ ᱫᱷᱟᱣ ᱵᱟᱨ ᱫᱷᱟᱣ ᱦᱩᱭ ᱟᱠᱟᱱᱟ᱾ ᱢᱮᱱᱠᱷᱟᱱ ᱱᱤᱛ ᱮ ᱢᱮᱱ ᱮᱫᱟᱭ ᱦᱟᱸᱜ ᱵᱟᱝ ᱮ ᱫᱚᱦᱚᱭᱟᱭ ᱢᱮᱱᱛᱮ᱾ ᱢᱮᱱᱠᱷᱟᱱ ᱢᱟᱹᱡᱷᱤ ᱫᱩᱲᱩᱵ ᱟᱹᱣᱨᱤ ᱦᱩᱭᱩᱜᱼᱟ, ᱱᱚᱣᱟ ᱡᱟᱦᱟᱸ ᱟᱵᱚᱱᱟᱜ ᱜᱟᱞᱢᱟᱨᱟᱣ, ᱱᱚᱣᱟᱴᱟᱜ ᱟᱨᱦᱚᱸ ᱛᱚᱸᱜᱮ ᱛᱟᱦᱮᱱ ᱛᱟᱵᱚᱱᱟ᱾ ᱟᱵᱚ ᱦᱚᱸ ᱢᱟᱹᱡᱷᱤ ᱠᱚ ᱥᱟᱞᱟᱜ, ᱚᱱᱟ ᱥᱟᱶᱛᱮ ᱡᱟᱦᱟᱸᱭ ᱠᱚᱲᱟ ᱜᱤᱫᱽᱨᱟᱹ ᱤᱫᱤ ᱞᱮᱫᱮᱭᱟ ᱩᱱᱤ ᱥᱟᱞᱟᱜ ᱦᱚᱸ ᱜᱟᱞᱢᱟᱨᱟᱣ ᱨᱮᱭᱟᱜ ᱵᱚᱱ ᱨᱤᱠᱟᱹᱜᱼᱟ᱾ ᱱᱚᱣᱟ ᱫᱚ ᱦᱟᱸᱜ ᱯᱷᱟᱭᱱᱮᱞ ᱫᱚ ᱵᱟᱝ ᱠᱟᱱᱟ, ᱯᱷᱟᱭᱱᱮᱞ ᱰᱤᱥᱤᱥᱚᱱ ᱵᱟᱝ ᱠᱟᱱᱟ᱾ ᱮᱱᱠᱷᱟᱱ ᱱᱚᱣᱟ ᱠᱚ ᱛᱟᱭᱚᱢ ᱱᱚᱣᱟ ᱠᱚ ᱤᱫᱤ ᱠᱟᱛᱮ ᱪᱮᱫ ᱞᱮᱠᱟᱱᱟᱜ ᱜᱷᱚᱴᱚᱱᱟ ᱜᱷᱚᱴᱟᱜ ᱠᱟᱱᱟ, ᱥᱟᱱᱟᱢ ᱞᱮᱠᱟᱱᱟᱜ ᱜᱷᱚᱴᱚᱱᱟᱧ ᱵᱟᱲᱟᱭ ᱦᱚᱪᱚ ᱵᱚᱱᱟ᱾ ᱚᱱᱟ ᱥᱟᱶᱛᱮ ᱡᱩᱫᱤ ᱡᱟᱹᱥᱛᱤ ᱜᱮ ᱱᱚᱣᱟ ᱠᱚ ᱤᱫᱤ ᱠᱟᱛᱮ ᱠᱟᱛᱷᱟ ᱨᱟᱠᱟᱵᱼᱟ, ᱦᱩᱭ ᱫᱟᱲᱮᱭᱟᱜᱼᱟ ᱡᱟᱦᱟᱸ ᱠᱚᱞ ᱨᱮᱠᱚᱨᱰᱤᱝ ᱢᱮᱱᱟᱜᱼᱟ, ᱚᱱᱟ ᱱᱚᱣᱟ ᱪᱮᱱᱮᱞ ᱨᱮ ᱟᱲᱟᱜ ᱦᱚᱸ ᱫᱟᱲᱮᱭᱟᱜᱼᱟ, ᱢᱮᱱᱠᱷᱟᱱ ᱫᱚ ᱯᱷᱟᱭᱱᱮᱞ ᱫᱚ ᱦᱟᱸᱜ ᱵᱟᱝ ᱤᱧ ᱢᱮᱱ ᱦᱚᱪᱚᱭᱮᱫ ᱵᱚᱱᱟ᱾ ᱟᱨ ᱫᱤᱥᱚᱢ ᱦᱚᱲ ᱠᱚ ᱪᱮᱫ ᱢᱮᱥᱮᱡᱽ ᱮᱢ ᱥᱚᱫᱚᱨ ᱟᱠᱚᱣᱟ? ᱤᱧ ᱫᱚ ᱦᱚᱲ ᱫᱚᱧ ᱢᱮᱛᱟ ᱠᱚᱣᱟ ᱡᱮ ᱤᱧ ᱚᱠᱟ ᱞᱮᱠᱟ ᱠᱚ ᱰᱤᱜᱽᱨᱟᱹ ᱠᱤᱫᱤᱧᱟ, ᱡᱟᱛᱮ ᱚᱱᱠᱟ ᱡᱩᱫᱤ ᱦᱚᱲ ᱵᱟᱠᱚ ᱰᱤᱜᱽᱨᱟᱹᱜ, ᱡᱮ ᱠᱩᱲᱤ ᱠᱚᱣᱟᱜ ᱠᱟᱛᱷᱟ ᱛᱮᱫᱚ ᱵᱟᱵᱚᱱ ᱤᱭᱟᱹ ᱵᱚᱱ ᱥᱮᱱᱚᱜ ᱟᱵᱚᱱ᱾ ᱱᱚᱣᱟ ᱜᱮ ᱤᱧ ᱫᱚ ᱵᱚᱞᱮᱧ ᱢᱮᱱᱫᱟ ᱡᱮ ᱠᱤᱪᱷᱩ ᱫᱚ ᱜᱚᱜᱚ ᱵᱟᱵᱟᱣᱟᱜ ᱠᱟᱛᱷᱟ ᱟᱸᱡᱚᱢ ᱦᱩᱭᱩᱜᱼᱟ, ᱠᱤᱪᱷᱩ ᱫᱚ ᱱᱤᱡᱮᱨᱟᱜ ᱠᱟᱛᱷᱟ ᱦᱚᱸ ᱟᱸᱡᱚᱢ ᱦᱩᱭᱩᱜᱼᱟ᱾ ᱢᱟᱱᱮ ᱡᱮᱨᱚᱠᱚᱢ ᱤᱧ ᱠᱚ ᱰᱤᱜᱽᱨᱟᱹ ᱠᱤᱫᱤᱧᱟ, ᱛᱚᱠᱷᱚᱱ ᱡᱚᱛᱚᱣᱟᱜ ᱤᱧ ᱪᱟᱵᱟ ᱠᱮᱫᱟ, ᱟᱫᱚ ᱢᱩᱪᱟᱹᱫ ᱫᱚ ᱚᱠᱟ ᱛᱮᱧ ᱪᱟᱞᱟᱜᱼᱟ? ᱦᱟᱱᱛᱮ ᱵᱟᱹᱧ ᱪᱟᱞᱟᱜᱼᱟ, ᱱᱚᱛᱮ ᱵᱟᱹᱧ ᱪᱟᱞᱟᱣ ᱫᱟᱲᱮᱭᱟᱜ ᱠᱟᱱᱟ᱾ ᱟᱫᱚ ᱚᱱᱟ ᱛᱮᱜᱮ ᱤᱧ ᱦᱚᱸᱧ ᱫᱤᱥᱚᱢ ᱨᱮᱱ ᱦᱚᱲᱤᱧ ᱢᱮᱛᱟ ᱠᱚ ᱠᱟᱱᱟ, ᱟᱯᱮ ᱦᱚᱸ ᱤᱧ ᱞᱮᱠᱟ ᱫᱚ ᱟᱞᱚᱯᱮ ᱵᱟᱹᱲᱤᱡᱚᱜ ᱯᱮ᱾ ᱡᱮᱴᱟ ᱤᱧᱟᱹᱜ ᱟᱪᱪᱷᱟ, ᱟᱢᱨᱮᱱ ᱟᱭᱳ ᱟᱨ ᱵᱟᱵᱟ ᱫᱚ ᱢᱮᱱᱟᱜ ᱠᱤᱱᱟ ᱥᱮ ᱵᱟᱝ ᱜᱮ? ᱦᱮᱸ, ᱟᱭᱳ ᱵᱟᱵᱟ ᱢᱮᱱᱟᱜ ᱠᱤᱱᱟ᱾ ᱢᱟᱱᱮ ᱤᱧ ᱫᱚ ᱠᱟᱹᱴᱤᱡ ᱠᱷᱚᱱ ᱤᱧ ᱦᱟᱨᱟ ᱞᱮᱱᱟ, ᱤᱧ ᱞᱟᱹᱴᱩ ᱜᱚᱜᱚ ᱵᱟᱵᱟ ᱴᱷᱮᱱ ᱤᱧ ᱦᱟᱨᱟ ᱞᱮᱱᱟ ᱥᱮ ᱵᱟᱝ, ᱤᱧ ᱞᱟᱹᱴᱩ ᱜᱚ, ᱟᱞᱮ ᱫᱚᱠᱚ ᱢᱮᱛᱟ ᱠᱚᱣᱟ ᱤᱧ ᱞᱟᱹᱴᱩ ᱜᱚ, ᱤᱧ ᱞᱟᱹᱴᱩ ᱵᱟᱵᱟ ᱴᱷᱮᱱ ᱤᱧ ᱦᱟᱨᱟ ᱞᱮᱱᱟ ᱛᱚ, ᱟᱫᱚ ᱩᱱᱠᱤᱱ ᱫᱚ ᱵᱟᱹᱱᱩᱜ ᱠᱤᱱᱟ, ᱵᱟᱹᱱᱩᱜ ᱠᱟᱛᱮ ᱫᱚ ᱩᱱᱠᱤᱱ ᱨᱮᱱ ᱜᱤᱫᱽᱨᱟᱹ ᱵᱟᱠᱚ ᱛᱟᱦᱮᱱ ᱠᱟᱱᱟ, ᱟᱫᱚ ᱚᱸᱰᱮ ᱜᱤᱧ ᱦᱟᱨᱟᱭᱮᱱᱟ, ᱚᱸᱰᱮ ᱜᱤᱧ ᱞᱟᱹᱴᱩᱭᱮᱱᱟ, ᱚᱱᱠᱟ᱾ ᱢᱟᱱᱮ ᱯᱟᱥᱟᱯᱟᱥᱤ ᱜᱮ, ᱟᱞᱮ ᱚᱲᱟᱜ, ᱟᱪᱪᱷᱟ᱾ ᱤᱧ ᱞᱟᱹᱴᱩ ᱛᱟᱠᱚ ᱯᱟᱥᱟᱯᱟᱥᱤ ᱜᱮ, ᱟᱨ ᱤᱧ ᱞᱟᱹᱴᱩ ᱛᱤᱧ ᱦᱟᱨᱟ ᱟᱠᱟᱱ ᱜᱮᱭᱟ᱾ ᱢᱟᱱᱮ ᱟᱢᱨᱮᱱ ᱱᱤᱡᱮᱨ ᱟᱭᱳ ᱵᱟᱵᱟ ᱫᱚ ᱢᱮᱱᱟᱜ ᱠᱤᱱᱟ ᱥᱮ ᱵᱟᱝᱟ? ᱦᱮᱸ, ᱢᱮᱱᱟᱜ ᱠᱤᱱ ᱜᱮᱭᱟ ᱟᱭᱳ ᱵᱟᱵᱟ᱾ ᱦᱮᱸ, ᱮᱠᱟᱞ᱾ ᱪᱚᱞᱚ ᱮᱱᱠᱷᱟᱱ ᱦᱟᱯᱮᱱ ᱫᱤᱱ ᱨᱮ ᱢᱟᱹᱡᱷᱤ ᱵᱟᱵᱟ ᱥᱟᱞᱟᱜ ᱢᱮᱱᱟᱜ ᱠᱤᱱ ᱜᱮᱭᱟ᱾ ᱮᱠᱮᱵᱟᱨᱮ, ᱦᱟᱯᱮᱱ ᱫᱤᱱ ᱨᱮ ᱢᱟᱹᱡᱷᱤ ᱵᱟᱵᱟ ᱥᱟᱞᱟᱜ ᱦᱚᱸᱵᱚᱱ ᱠᱟᱛᱷᱟᱜᱼᱟ, ᱚᱱᱟ ᱥᱟᱶᱛᱮ ᱟᱭᱳ ᱵᱟᱵᱟ ᱥᱟᱞᱟᱜ ᱦᱚᱸ ᱠᱟᱛᱷᱟ ᱨᱮᱱᱟᱜ ᱡᱚᱠᱷᱚᱱ ᱞᱟᱹᱠᱛᱤ ᱯᱟᱲᱟᱜᱼᱟ, ᱵᱚᱱ ᱠᱟᱛᱷᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱱᱚᱣᱟ ᱠᱮᱥ ᱨᱮᱱᱟᱜ, ᱱᱚᱣᱟ ᱜᱷᱚᱴᱚᱱ ᱨᱮᱱᱟᱜ ᱪᱮᱫ ᱜᱷᱚᱴᱟᱜ ᱠᱟᱱᱟ, ᱥᱟᱱᱟᱢ ᱞᱮᱠᱟᱱᱟᱜ ᱟᱯᱰᱮᱴ ᱤᱧ ᱮᱢᱟ ᱵᱚᱱᱟ᱾ ᱱᱚᱣᱟ ᱨᱮᱫᱚ ᱦᱟᱸᱜ ᱢᱩᱪᱟᱹᱫ ᱰᱤᱥᱤᱥᱚᱱ ᱵᱟᱝ ᱠᱟᱱᱟ᱾ ᱡᱚᱦᱟᱨ ᱥᱩᱥᱤᱞ ᱢᱟᱱᱰᱤ ᱜᱚᱢᱠᱮ, ᱟᱨᱦᱚᱸ ᱱᱚᱣᱟ ᱠᱚ ᱤᱫᱤ ᱠᱟᱛᱮ ᱜᱟᱞᱢᱟᱨᱟᱣ ᱦᱩᱭᱩᱜᱼᱟ ᱮᱱᱠᱷᱟᱱ᱾ ᱦᱮᱸ, ᱜᱟᱞᱢᱟᱨᱟᱣ ᱟᱞᱟᱝ ᱦᱟᱸᱜ, ᱟᱨ ᱢᱟᱱᱮ ᱪᱮᱫ ᱰᱤᱥᱤᱥᱚᱱ ᱦᱩᱭᱩᱜ ᱠᱟᱱᱟ ᱦᱟᱸᱜ, ᱚᱱᱟ ᱦᱚᱸ ᱵᱟᱲᱟᱭ ᱦᱚᱪᱚ ᱢᱮᱭᱟ, ᱵᱟᱲᱟᱭ ᱦᱚᱪᱚ ᱢᱮᱭᱟ ᱦᱳᱭ᱾